ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ᱾ ᱮ ᱱᱟ, ᱮ ᱱᱟ, ᱢᱟᱹᱭ᱾ ᱦᱮᱸ᱾ ᱮ ᱱᱟ, ᱚᱠᱟ ᱥᱮᱫ ᱮᱢ ᱥᱮᱱᱚᱜ ᱠᱟᱱᱟ? ᱪᱤᱭᱟᱹᱨ ᱤᱫᱤ ᱦᱚᱴᱚ ᱱᱟ ᱦᱟᱹᱱᱤ ᱰᱤᱵᱨᱤ ᱫᱟᱹᱭ ᱴᱷᱮᱱ᱾ ᱪᱤᱭᱟᱹᱨ ᱤᱫᱤ ᱦᱚᱴᱚ? ᱦᱳᱭ᱾ ᱮ ᱱᱟ, ᱚᱠᱚᱭᱟᱜ ᱪᱤᱭᱟᱹᱨ ᱠᱟᱱᱟ ᱱᱚᱣᱟ ᱫᱚ? ᱮ ᱱᱟ, ᱰᱤᱵᱨᱤ ᱫᱟᱹᱭ᱾ ᱚᱱᱟ ᱢᱟᱹᱭᱟᱜ ᱠᱟᱱᱟ? ᱦᱳᱭ᱾ ᱮ ᱱᱟ, ᱪᱮᱫ ᱫᱚᱨᱠᱟᱨᱮᱢ ᱤᱫᱤ ᱞᱮᱜᱼᱟ ᱱᱟ? ᱯᱮᱲᱟ ᱦᱚᱲ ᱠᱚ ᱦᱮᱡ ᱟᱹᱫᱤᱧ ᱛᱟᱦᱮᱸᱜ ᱥᱮ, ᱵᱟᱨ ᱯᱮ ᱦᱚᱲ, ᱚᱱᱟ ᱠᱷᱟᱹᱛᱤᱨ ᱟᱫᱚ ᱪᱤᱭᱟᱹᱨ ᱢᱤᱫᱴᱤᱡ ᱜᱮ ᱢᱮᱱᱟᱜ ᱛᱟᱞᱮ ᱥᱮ, ᱟᱫᱚ ᱵᱟᱨᱭᱟ ᱱᱩᱭᱤᱧ ᱠᱚᱭ ᱤᱫᱤ ᱞᱮᱫᱮᱭᱟ᱾ ᱚ ᱦᱚᱸ᱾ ᱚᱱᱟ ᱠᱷᱟᱹᱛᱤᱨ ᱟᱹᱜᱩ ᱦᱚᱴᱚ ᱠᱟᱜ ᱠᱟᱱ ᱛᱟᱭᱟ᱾ ᱚᱱᱟ ᱪᱤᱭᱟᱹᱨ ᱫᱚ ᱵᱟᱠᱷᱟᱡ ᱤᱧ ᱜᱤᱧ ᱤᱫᱤᱭᱟ᱾ ᱟᱢᱮᱢ ᱤᱫᱤᱭᱟ? ᱦᱳᱭ᱾ ᱮ ᱫᱟᱹᱭ, ᱟᱢᱟᱜ ᱫᱚ ᱵᱟᱝ ᱠᱟᱱ ᱫᱚ, ᱩᱱᱤ ᱡᱮ ᱮ ᱱᱟ᱾ ᱟᱸᱡᱚᱢ ᱢᱮ, ᱩᱱᱤ ᱡᱮ ᱦᱚᱲ, ᱚᱱᱟ ᱨᱮᱸᱜᱮᱡ ᱨᱮᱸᱜᱮᱡ ᱠᱟᱛᱮ ᱨᱮᱦᱚᱸᱧ ᱠᱚᱭ ᱟᱹᱜᱩ ᱠᱟᱫᱮᱭᱟ, ᱟᱹᱰᱤ ᱡᱳᱨᱮ ᱨᱟᱹᱜᱤᱭᱮᱱᱟ, ᱚᱱᱟ ᱠᱷᱟᱹᱛᱤᱨ ᱞᱟᱹᱭᱟᱹᱧ ᱠᱟᱱᱟ, ᱞᱚᱜᱚᱱ ᱟᱹᱜᱩ ᱦᱚᱴᱚ ᱠᱟᱜ ᱛᱤᱧ ᱢᱮ, ᱚᱱᱟ ᱠᱷᱟᱹᱛᱤᱨ᱾ ᱛᱤᱱᱟᱹᱜ ᱪᱤᱭᱟᱹᱨ ᱢᱮᱱᱟᱜ ᱛᱟᱭᱟ ᱱᱟ? ᱩᱱᱤᱭᱟᱜ ᱵᱟ? ᱦᱮᱸ? ᱩᱱᱤ ᱫᱟᱹᱭᱟᱜ ᱫᱚ ᱢᱮᱱᱟᱜ ᱜᱮᱛᱟᱭᱟ, ᱰᱷᱮᱨ ᱜᱮ ᱠᱤᱨᱤᱧ ᱠᱟᱜ ᱱᱟ᱾ ᱢᱮᱱᱟᱜ ᱜᱮᱛᱟᱭᱟ? ᱮᱱᱟ, ᱟᱞᱮ ᱚᱲᱟᱜ ᱦᱚᱸ ᱯᱮᱲᱟ ᱠᱚ ᱦᱤᱡᱩᱜ ᱞᱟᱹᱜᱤᱫ ᱱᱟ᱾ ᱯᱮᱲᱟ? ᱦᱳᱭ, ᱤᱨᱤᱞ ᱠᱩᱲᱤ ᱧᱮᱧᱮᱞ ᱠᱚ ᱦᱤᱡᱩᱜ ᱞᱟᱹᱜᱤᱫ᱾ ᱚ ᱦᱚ᱾ ᱮᱱᱟ, ᱤᱫᱤ ᱦᱟᱛᱟᱲᱟ ᱵᱟᱠᱷᱟᱱ ᱱᱚᱰᱮ ᱠᱷᱚᱱ ᱜᱮ ᱟᱫᱚ᱾ ᱵᱟᱝᱟ, ᱵᱟᱝᱟ, ᱚᱱᱠᱟ ᱫᱚ ᱵᱮᱥ ᱵᱟᱭ ᱦᱩᱭᱩᱜᱼᱟ ᱫᱟᱹᱭ᱾ ᱟᱡ ᱥᱟᱞᱟᱜ ᱨᱚᱯᱚᱲ ᱠᱟᱛᱮ ᱜᱮ ᱤᱫᱤ ᱢᱮ᱾ ᱪᱚᱞᱚ ᱦᱟᱸᱜ ᱞᱟᱝ ᱪᱟᱞᱟᱜᱼᱟ ᱟᱡ ᱴᱷᱮᱱ ᱜᱮ᱾ ᱟᱡ ᱥᱟᱞᱟᱜ ᱨᱚᱯᱚᱲ ᱠᱟᱛᱮ? ᱦᱳᱭ᱾ ᱮᱱᱟ᱾ ᱵᱟᱠᱷᱟᱱ ᱠᱷᱟᱨᱟᱯᱮ ᱵᱩᱡᱷᱟᱹᱣ ᱡᱟᱞᱮ, ᱟᱛᱨᱟ ᱦᱚᱨ ᱨᱮᱢ ᱟᱹᱜᱩ ᱠᱮᱫ ᱛᱤᱧ ᱛᱮ ᱦᱚᱲᱮᱢ ᱮᱢᱟᱜ ᱠᱚᱣᱟ ᱞᱟᱹᱭᱤᱧᱟ᱾ ᱮᱱᱟ, ᱵᱟᱭ ᱨᱟᱹᱜᱤᱜᱼᱟ ᱯᱟᱞᱮ᱾ ᱮᱱᱟ, ᱩᱱᱟᱹᱜ ᱥᱟᱺᱜᱤᱧ ᱫᱚ ᱱᱟᱜ ᱵᱟᱹᱧ ᱤᱫᱤᱭᱟ, ᱮᱱᱟ ᱡᱷᱟᱹᱱᱴᱤ ᱯᱟᱨᱚᱢ᱾ ᱡᱷᱟᱹᱱᱴᱤ ᱚᱱᱟ ᱯᱟᱦᱴᱟ ᱠᱚ, ᱡᱷᱟᱹᱱᱴᱤ ᱟᱞᱮ ᱯᱟᱦᱴᱟ ᱱᱚᱣᱟ᱾ ᱚᱱᱠᱟ ᱨᱮᱦᱚᱸ ᱫᱟᱹᱭ, ᱠᱷᱟᱨᱟᱯᱮ ᱵᱩᱡᱷᱟᱹᱣᱟ ᱵᱩᱡᱷᱟᱹᱣ᱾ ᱮᱱᱟ, ᱚᱱᱠᱟ ᱴᱚᱞᱟ ᱯᱟᱲᱟ ᱦᱚᱲ ᱛᱟᱦᱮᱸ ᱠᱟᱛᱮ ᱫᱚ ᱚᱱᱠᱟ ᱫᱚ ᱪᱚᱲᱟᱣ ᱪᱚᱯᱲᱟᱣ ᱫᱚ ᱛᱟᱦᱮᱱ ᱜᱮᱭᱟ, ᱵᱩᱡᱷᱟᱹᱣ᱾ ᱚᱱᱟ ᱫᱚ ᱟᱡ ᱜᱮ ᱵᱩᱡᱷᱟᱹᱣᱟᱭ ᱢᱮ᱾ ᱤᱧᱟᱹᱜ ᱵᱟᱝ ᱠᱟᱱᱟ ᱥᱮ, ᱤᱧ ᱵᱟᱹᱧ ᱞᱟᱹᱭ ᱫᱟᱲᱮᱭᱟᱜ ᱠᱟᱱᱟ᱾ ᱪᱚᱞᱚ ᱞᱟᱝ ᱦᱟᱸᱜ᱾ ᱮᱱᱟ ᱢᱟᱥᱮ᱾ ᱫᱮᱞᱟ, ᱫᱮᱞᱟ᱾ ᱦᱳᱭ, ᱪᱚᱞᱚ᱾ ᱱᱚᱣᱟ ᱨᱟᱵᱟᱝ ᱫᱤᱱ ᱫᱚ ᱡᱟᱸᱜᱟ ᱦᱚᱸ ᱠᱷᱟᱹᱞᱤ ᱢᱟᱱᱮ ᱪᱩᱱᱮᱢ ᱛᱟᱯᱟ ᱟᱠᱟᱱ ᱞᱮᱠᱟ ᱧᱮᱞᱚᱜᱼᱟ᱾ ᱯᱩᱸᱰ ᱜᱮ ᱧᱮᱞ ᱪᱟᱵᱟᱭᱮᱱᱟ᱾ ᱛᱤᱱᱟᱹᱜ ᱤᱧ ᱜᱟᱥᱟᱭᱮᱱ ᱨᱮᱦᱚᱸ ᱜᱟᱰᱟ ᱨᱮ, ᱚᱱᱟ ᱯᱩᱸᱰ ᱫᱟᱜ ᱜᱮ ᱵᱟᱝ ᱪᱟᱵᱟ ᱞᱮᱱᱟ᱾ ᱵᱟᱯᱟ, ᱨᱟᱵᱟᱝ ᱫᱤᱱ ᱫᱚ ᱮᱥᱮᱞ ᱜᱮ ᱵᱟᱢ ᱮᱥᱮᱞᱚᱜᱼᱟ᱾ ᱦᱟᱯᱮ ᱠᱟᱹᱴᱤᱡ ᱛᱟᱞᱟᱝ ᱨᱟᱵᱟᱝ ᱫᱤᱱᱤᱧ ᱯᱟᱨᱚᱢ ᱦᱚᱪᱚᱣᱟᱜ ᱠᱟᱱᱟ, ᱱᱤᱭᱟᱹ ᱯᱚᱨᱮ ᱡᱮ ᱦᱟᱸᱜ ᱚᱱᱟ ᱪᱮᱫ ᱠᱚ ᱦᱟᱸᱜ ᱤᱧ ᱞᱟᱜᱟᱣᱟ, ᱜᱚᱴᱟ ᱡᱩᱫᱤ ᱵᱟᱹᱧ ᱮᱥᱮᱞ ᱟᱠᱟᱱᱟ, ᱵᱟᱠᱚ ᱴᱷᱤᱠᱟᱹ ᱜᱚᱫ ᱠᱟᱫᱤᱧᱟ᱾ ᱜᱚᱴᱟ ᱜᱮ ᱯᱩᱸᱰ ᱜᱤᱧ ᱧᱮᱞ ᱪᱟᱵᱟᱭᱮᱱᱟ, ᱵᱟᱯᱟᱨᱮ, ᱵᱟᱯᱟᱨᱮ᱾ ᱮᱱᱟ ᱚᱱᱟ ᱛᱚᱨᱦᱚᱫ ᱦᱟᱨᱛᱟ ᱫᱚ ᱫᱟᱹᱭ ᱛᱤᱥ ᱦᱚᱸ ᱵᱟᱭ ᱯᱮᱞᱮᱱᱚᱜ ᱛᱟᱢᱟ, ᱵᱩᱡᱷᱟᱹᱣ ᱠᱮᱜᱼᱟ? ᱦᱳᱭ ᱱᱟ᱾ ᱪᱮᱫ ᱮᱢ ᱞᱟᱹᱭ ᱠᱮᱜᱼᱟ ᱱᱟ? ᱨᱟᱵᱟᱝ ᱫᱤᱱ ᱫᱚ ᱚᱱᱠᱟ ᱜᱮ, ᱵᱩᱡᱷᱟᱹᱣ᱾ ᱛᱚᱨᱦᱚᱫ ᱦᱟᱨᱛᱟ᱾ ᱦᱳᱭ᱾ ᱤᱧᱟᱹᱜ ᱫᱚ ᱛᱚᱨᱦᱚᱫ ᱦᱟᱨᱛᱟ᱾ ᱟᱫᱚ ᱵᱟᱝ᱾ ᱮᱱᱟᱢ ᱦᱮᱡ ᱱᱟ ᱵᱟᱱᱟ ᱦᱚᱲ ᱟᱨ ᱵᱟᱱᱟᱨ ᱨᱮ ᱟᱢ ᱜᱮᱢ ᱫᱩᱲᱩᱵ ᱮᱱᱟ, ᱩᱱᱤ ᱫᱚ ᱚᱱᱠᱟᱢ ᱛᱤᱸᱜᱩ ᱠᱟᱭᱟ ᱵᱟᱱᱟ᱾ ᱢᱤᱫᱴᱮᱱ ᱦᱩᱸᱥ ᱵᱟᱹᱱᱩᱜ ᱛᱟᱢᱟ ᱵᱟᱱᱟ᱾ ᱦᱳᱭ, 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 ᱤᱧᱤᱧ ᱟᱹᱜᱩᱣᱟᱜ ᱢᱮ ᱫᱚ, ᱟᱫᱚ ᱯᱟᱪᱮᱢ ᱞᱟᱹᱭᱟ ᱩᱱᱤ ᱪᱮᱫᱟᱜ ᱮᱢ ᱫᱩᱲᱩᱵ ᱦᱚᱪᱚᱣᱟᱫᱮᱭᱟ? ᱚᱱᱠᱟ᱾ ᱦᱩᱸᱥ ᱢᱤᱫᱴᱟᱝ ᱵᱟᱹᱱᱩᱜ ᱛᱟᱢᱟ᱾ ᱪᱤᱭᱟᱹᱨᱮᱢ ᱤᱫᱤ ᱠᱟᱣᱱᱟ ᱡᱮ ᱯᱮ ᱫᱤᱱ ᱯᱚᱨᱮᱢ ᱟᱹᱜᱩᱭᱟ᱾ ᱧᱮᱞ ᱠᱮᱫᱮᱭᱟᱢ, ᱪᱮᱫ ᱮ ᱞᱟᱹᱭᱟᱫ ᱫᱮ? ᱧᱮᱞ ᱱᱟ, ᱚᱱᱟ ᱦᱚᱨ ᱨᱮ ᱟᱢᱤᱧ ᱮᱢᱟᱢ ᱞᱮᱠᱷᱟᱱ ᱫᱚ ᱪᱮᱫ ᱠᱚ ᱞᱟᱹᱭᱟᱹᱧ ᱠᱮᱭᱟ ᱱᱩᱭ ᱫᱚ? ᱦᱳᱭ ᱱᱟ᱾ ᱦᱮᱸ ᱱᱟ, ᱢᱟᱹᱭ᱾ ᱵᱟᱝᱟ, ᱤᱧ ᱪᱮᱫ ᱠᱟᱛᱮ ᱛᱟᱨᱟᱱ ᱦᱟᱨᱛᱟ ᱢᱮᱛᱟᱫᱤᱧ? ᱟᱢ ᱡᱮ ᱤᱭᱟᱹ ᱠᱟᱠᱲᱟ ᱦᱟᱨᱛᱟ? ᱦᱮᱸ? ᱟᱢ ᱠᱟᱠᱲᱟ ᱦᱟᱨᱛᱟ ᱫᱚ ᱚᱠᱚᱭ ᱢᱮᱛᱟᱢ? ᱩᱠᱩᱨᱤᱡ ᱛᱤᱧ ᱠᱟᱠᱲᱟ ᱦᱟᱨᱛᱟ ᱦᱮᱱᱟ, ᱠᱟᱠᱲᱟ ᱞᱮᱠᱟ ᱡᱟᱸᱜᱟ ᱧᱮᱞᱚᱜ ᱠᱟᱱ ᱛᱤᱧᱟ᱾ ᱮᱱᱟ ᱩᱱᱟᱹᱜ ᱫᱚ ᱟᱞᱚᱵᱤᱱ ᱟᱢᱟᱜ ᱢᱟᱠᱷᱟᱱ ᱧᱮᱞ ᱢᱮ, ᱚᱱᱟ ᱠᱚ ᱚᱠᱟ ᱞᱮᱠᱟ ᱯᱚᱥᱟᱜ ᱪᱟᱵᱟ ᱟᱠᱟᱱ ᱛᱟᱭᱟ, ᱟᱹᱲᱤᱥ ᱜᱮ ᱧᱮᱞᱚᱜ ᱠᱟᱱ ᱛᱟᱭᱟ᱾ ᱮᱱᱟ ᱟᱞᱚᱵᱤᱱ ᱠᱟᱹᱭᱡᱟ, ᱚᱱᱟ ᱤᱫᱤ ᱠᱟᱛᱮ ᱫᱚ ᱨᱟᱵᱟᱝ ᱫᱤᱱ ᱫᱚ ᱮᱱᱛᱮ ᱚᱱᱠᱟ ᱯᱚᱥᱟᱜᱚᱜ ᱜᱮᱭᱟ, ᱵᱩᱡᱷᱟᱹᱣ᱾ ᱯᱚᱥᱟᱜᱚᱜ ᱜᱮᱭᱟ, ᱤᱧᱟᱜ ᱢᱟ ᱵᱟᱦᱨᱮ ᱨᱮ ᱯᱚᱥᱟᱜ ᱧᱮᱞᱚᱜ ᱠᱟᱱᱟ, ᱟᱢ ᱡᱮ ᱜᱚᱴᱟᱢ ᱯᱚᱥᱟᱜ ᱟᱠᱟᱱ ᱫᱚ ᱚᱠᱚᱭ ᱞᱟᱹᱭᱮᱫ ᱛᱟᱢᱟ? ᱮᱱᱟ ᱚᱯᱷᱤᱥ ᱠᱚᱨᱮ ᱵᱟᱹᱧ ᱧᱮᱞ ᱠᱮᱫ ᱢᱮᱭᱟ ᱱᱩᱭ ᱫᱚ᱾ ᱮᱱᱟ ᱚᱠᱟ ᱠᱚᱨᱮ ᱛᱩᱯᱩ ᱵᱟᱠᱷᱨᱟ, ᱛᱩᱯᱩᱱ ᱡᱚᱠᱷᱟ ᱠᱚ ᱩᱭᱩᱝ ᱵᱟᱲᱟᱧ ᱠᱟᱱ ᱠᱷᱟᱱ ᱱᱩᱭ ᱫᱚ ᱯᱚᱥᱟᱜ ᱦᱚᱲᱢᱚ, ᱯᱚᱥᱟᱜ ᱩᱵ ᱠᱚ ᱡᱚᱛᱚ ᱯᱚᱥᱟᱜ ᱪᱟᱵᱟ ᱟᱠᱟᱱ ᱛᱟᱭᱟ᱾ ᱵᱟᱨ ᱯᱷᱟᱲᱮ ᱟᱠᱟᱱᱟ, ᱱᱟᱝᱠᱟ ᱪᱟᱝᱲᱟ ᱟᱠᱟᱱ ᱛᱟᱭᱟ᱾ ᱟᱢᱟᱜ ᱯᱞᱮᱱ ᱜᱮᱛᱟᱢ ᱛᱚ, ᱚᱱᱠᱟ ᱯᱞᱮᱱ ᱮᱢ ᱱᱟᱹᱠᱤᱡ ᱟᱠᱟᱱᱟ ᱱᱟ, ᱨᱚᱫ ᱟᱠᱟᱱᱟᱢ᱾ ᱟᱡᱟᱜ ᱫᱚ ᱱᱟ ᱯᱞᱮᱱ ᱜᱮ ᱛᱟᱦᱮᱱᱟ, ᱵᱟᱢ ᱧᱮᱞᱮᱫ ᱮ ᱫᱟᱹᱭ, ᱮᱱᱟ ᱱᱚᱣᱟ ᱪᱤᱭᱟᱹ ᱫᱚ ᱵᱟᱝ ᱥᱮᱴᱮᱨ ᱠᱚᱜᱼᱟ ᱦᱩᱱᱟᱹᱝ᱾ ᱪᱮᱫ ᱠᱷᱟᱹᱛᱤᱨ ᱱᱟ? ᱟᱛᱨᱟ ᱦᱚᱨ ᱠᱷᱚᱱ ᱜᱮ ᱪᱷᱟᱱ ᱠᱚᱜᱼᱟ᱾ ᱪᱮᱫᱟᱜ ᱱᱟ? ᱪᱮᱫᱟᱜ ᱱᱩᱭ ᱠᱤᱨᱤᱧ ᱦᱚᱪᱚ ᱠᱮᱢᱟᱞᱟᱝ᱾ ᱚᱠᱟ ᱞᱮᱠᱟᱢ ᱵᱷᱟᱹᱵᱤ ᱠᱟᱹᱫᱤᱧᱟ? ᱠᱟᱛᱷᱟ ᱧᱚᱜ ᱯᱩᱨᱟᱹ ᱴᱟᱴᱠᱟ ᱜᱮ ᱨᱟᱹᱜᱤᱜᱼᱟᱭ ᱱᱩᱭ ᱫᱚ᱾ ᱴᱟᱴᱠᱟ ᱜᱮ ᱦᱟᱱᱟ ᱵᱟ ᱱᱚᱣᱟᱭ ᱨᱚᱲᱟ᱾ ᱦᱮᱸ, ᱚᱱᱠᱟ ᱠᱷᱟᱱ ᱫᱚ ᱵᱟᱢ ᱮᱢ ᱩᱛᱟᱹᱨᱟᱭ ᱠᱮᱭᱟ, ᱵᱩᱡᱷᱟᱹᱣ᱾ ᱪᱮᱫᱟᱜ ᱚᱱᱟ ᱞᱟᱹᱭ ᱢᱮᱥᱮ, ᱟᱹᱞᱤᱧ ᱪᱮᱛᱟᱱ ᱨᱮ ᱵᱤᱥᱣᱟᱥ ᱢᱮᱱᱟᱜ ᱛᱟᱢᱟ ᱥᱮ ᱵᱟᱝᱟ? ᱵᱤᱥᱣᱟᱥ ᱢᱟ ᱢᱮᱱᱟᱜ ᱜᱮ᱾ ᱟᱨ ᱛᱚᱵᱮ ᱫᱚ ᱢᱤᱫᱴᱮᱡ ᱡᱤᱱᱤᱥ ᱞᱤᱧ ᱤᱫᱤ ᱠᱟᱜ ᱢᱟᱱᱮ ᱥᱮᱴᱮᱨ ᱜᱮᱭᱟᱞᱤᱧ ᱵᱟᱝᱟ᱾ ᱤᱭᱟᱹ, ᱫᱟᱹᱭ ᱜᱮ ᱤᱫᱤ ᱛᱟᱢ ᱞᱟᱜᱟᱜ ᱪᱤᱭᱟᱹᱨ, ᱟᱨ ᱛᱤᱱᱟᱹᱜ ᱜᱟᱱ ᱢᱮᱱᱟᱜ ᱛᱟᱢᱟ ᱚᱰᱚᱠᱟᱭ ᱢᱮ᱾ ᱦᱳᱭ, ᱯᱮᱲᱟ ᱠᱚ ᱦᱤᱡᱩᱜ ᱞᱟᱹᱜᱤᱫ ᱱᱟ, ᱤᱨᱤᱞ ᱞᱤᱧ ᱠᱩᱲᱤ ᱧᱮᱧᱮᱞ᱾ ᱦᱳᱭ᱾ ᱪᱤᱭᱟᱹᱨ ᱥᱩᱢᱩᱝ ᱥᱮ ᱟᱨ ᱪᱮᱫ ᱠᱚ? ᱵᱟᱝᱟ, ᱪᱤᱭᱟᱹᱨ ᱮᱠᱞᱟ ᱜᱮ ᱫᱩᱲᱩᱵ ᱵᱟᱠᱷᱨᱟ᱾ ᱦᱳᱭ᱾ 500 ᱴᱟᱠᱟ ᱢᱮᱱᱟᱜ ᱛᱟᱢᱟ, ᱠᱮᱨᱯᱟᱞ? ᱵᱟᱝᱟ, 500 ᱴᱟᱠᱟ᱾ ᱮᱱᱟ 500 ᱴᱟᱠᱟ? ᱦᱳᱭ᱾ ᱪᱮᱫ ᱠᱷᱟᱹᱛᱤᱨ ᱱᱟ? ᱮᱱᱟ ᱚᱱᱟ ᱫᱚ ᱪᱮᱫ ᱞᱟᱹᱜᱤᱫ ᱤᱧ ᱮᱢᱟ? ᱮᱱᱟ ᱟᱢᱤᱧ ᱮᱢᱟᱜ ᱢᱮᱭᱟ᱾ ᱟᱫᱚ ᱡᱷᱚᱛᱚ ᱦᱚᱲᱮᱢ ᱞᱟᱹᱭᱟ ᱠᱚᱣᱟ, ᱟᱹᱛᱩ ᱡᱟᱠᱟᱛ ᱵᱟᱝᱟ? ᱡᱷᱚᱛᱚ ᱦᱚᱲᱮᱢ ᱞᱟᱹᱭᱟ ᱠᱚᱣᱟ, ᱪᱤᱭᱟᱹᱨᱤᱧ ᱮᱢᱚᱜ ᱠᱟᱱᱟ᱾ ᱟᱫᱚ ᱫᱤᱱ ᱜᱮ ᱟᱢ ᱠᱷᱚᱡ ᱦᱟᱹᱱᱤ ᱫᱟᱹᱭ, ᱩᱱᱤ ᱠᱷᱚᱡ ᱟᱨᱦᱚᱸ ᱚᱠᱚᱭ, ᱚᱸᱰᱮ ᱠᱷᱚᱡ ᱚᱸᱰᱮ, ᱜᱚᱴᱟ ᱫᱩᱱᱤᱭᱟᱹ ᱨᱮ ᱤᱧᱟᱜ ᱪᱤᱭᱟᱹᱨ ᱜᱮ ᱮᱢᱟ ᱠᱚᱯᱮ᱾ ᱮᱱᱟ ᱟᱫᱚ ᱤᱧ ᱫᱚ ᱡᱷᱚᱛᱚ ᱮᱢ ᱵᱟᱠᱷᱨᱟ ᱜᱤᱧ ᱟᱹᱜᱩᱣᱟᱱ ᱛᱟᱦᱮᱸᱜᱼᱟ, ᱵᱟᱝᱟ? ᱮᱱᱟ, ᱚᱱᱠᱟ ᱫᱚ ᱵᱟᱠᱚ ᱨᱚᱲᱟ᱾ ᱟᱯᱮ ᱵᱟᱯᱮ ᱠᱚᱨᱟᱣ ᱛᱟᱦᱮᱸ ᱠᱟᱛᱮ ᱫᱚ ᱱᱟ ᱚᱱᱠᱟ ᱫᱚᱠᱚ ᱦᱩᱭᱩᱜ ᱜᱮᱭᱟ, ᱵᱩᱡᱷᱟᱹᱣ? ᱚᱱᱠᱟ ᱫᱚ ᱮᱢ ᱮᱯᱮᱢ ᱫᱚ ᱟᱢ ᱦᱚᱸ ᱪᱮᱫ ᱠᱟ ᱦᱟᱸᱜ ᱮᱢ ᱫᱚᱨᱠᱟᱨᱚᱜᱼᱟ, ᱦᱳᱭ᱾ ᱟᱹᱞᱤᱧ ᱴᱷᱮᱱᱮᱢ ᱪᱟᱞᱟᱜᱼᱟ᱾ ᱦᱳᱭ᱾ ᱟᱹᱞᱤᱧ ᱪᱮᱫ ᱞᱤᱧ ᱫᱚᱨᱠᱟᱨ ᱱᱟ, ᱟᱢ ᱴᱷᱮᱱ ᱢᱮᱱᱟᱜᱼᱟ, ᱚᱱᱟ ᱞᱤᱧ ᱤᱫᱤ ᱮᱱᱟ, ᱤᱧ ᱛᱮᱦᱮᱧ ᱤᱧ ᱠᱟᱹᱴᱤᱡ ᱤᱧ ᱫᱩᱲᱩᱵ ᱧᱚᱜᱚᱜᱼᱟ, ᱛᱮᱦᱮᱧ ᱟᱹᱜᱩ ᱠᱟᱜᱼᱟ, ᱤᱧ ᱠᱟᱹᱴᱤᱡ ᱵᱟᱨᱥᱤᱧ ᱜᱟᱱᱤᱧ ᱫᱩᱲᱩᱵᱼᱟ, ᱤᱱᱟᱹ ᱯᱚᱨᱮ ᱤᱫᱤ ᱠᱷᱟᱱ ᱤᱫᱤᱭ ᱢᱮ᱾ ᱮᱱᱟ, ᱟᱫᱚ ᱡᱷᱚᱛᱚ ᱪᱤᱭᱟᱹᱨ ᱩᱫᱩᱜᱼᱟ ᱥᱮ ᱪᱮᱫ? ᱛᱮᱦᱮᱧ ᱩᱛᱟᱹᱨ ᱜᱮ ᱫᱚᱨᱠᱟᱨ ᱱᱟ, ᱟᱫᱚ ᱩᱱᱟᱹᱜ ᱰᱷᱮᱨ ᱪᱤᱭᱟᱹᱨ ᱢᱮᱱᱟᱜ ᱛᱟᱢ ᱫᱚ᱾ ᱮᱱᱟ, ᱤᱧ ᱫᱚ ᱱᱚᱣᱟ ᱜᱤᱧ ᱠᱩᱥᱤᱭᱟᱜᱼᱟ, ᱱᱚᱣᱟ ᱨᱤᱧ ᱫᱩᱲᱩᱵᱼᱟ᱾ ᱦᱳᱭ, ᱱᱚᱣᱟ ᱟᱞᱚᱢ ᱤᱫᱤ ᱛᱟᱭᱟ᱾ ᱦᱳᱭ, ᱱᱚᱣᱟ ᱵᱟᱹᱧ ᱤᱫᱤᱭᱟ, ᱮᱱᱟ ᱮᱴᱟᱜᱟᱜ ᱚᱰᱚᱠ ᱢᱮ᱾ ᱚᱱᱟ ᱨᱮ ᱢᱤᱫᱴᱟᱝ ᱨᱮ ᱦᱩᱲᱩᱧ ᱫᱚᱦᱚ ᱠᱟᱜᱼᱟ, ᱟᱨ ᱢᱤᱫᱴᱟᱝ ᱨᱮ ᱰᱤᱯᱪᱤᱧ ᱫᱚᱦᱚ ᱠᱟᱜᱼᱟ, ᱟᱨ ᱢᱤᱫᱴᱟᱝ ᱨᱮ ᱜᱟᱜᱽᱨᱟᱧ ᱫᱚᱦᱚᱭᱮᱜᱼᱟ, ᱫᱟᱜ ᱟᱹᱜᱩ ᱠᱟᱛᱮ, ᱟᱨ ᱢᱤᱫᱴᱟᱝ ᱨᱮ ᱦᱟᱱᱟ ᱱᱟᱣᱟ ᱞᱩᱜᱽᱲᱤ ᱠᱚ ᱛᱷᱟᱯᱤ ᱠᱟᱛᱮ ᱤᱧ ᱫᱚᱦᱚ ᱠᱟᱜᱼᱟ᱾ ᱮᱱᱟ ᱚᱱᱟ ᱠᱚᱫᱚ ᱫᱚᱦᱚ ᱦᱟᱛᱟᱲ ᱢᱮᱥᱮ, ᱚᱱᱟ ᱪᱮᱫ ᱤᱭᱟᱹ ᱦᱟᱯᱮ᱾ ᱠᱟᱛᱮ ᱫᱟᱹᱲᱟᱭ ᱥᱮ ᱱᱟ᱾ ᱮᱱᱟ ᱟᱱᱟᱜ ᱫᱚ ᱵᱟᱹᱪᱩᱜ ᱛᱟᱢᱟ, ᱟᱢ ᱫᱚ ᱪᱤᱭᱟᱹ ᱨᱮᱜᱮᱢ ᱫᱚᱦᱚ ᱠᱟᱜ ᱠᱟᱱᱟ᱾ ᱦᱮᱸ? ᱟᱨ ᱯᱮᱲᱟ ᱦᱚᱲ ᱦᱮᱡ ᱡᱚᱠᱷᱟᱡ ᱫᱚ ᱱᱟ ᱚᱛ ᱨᱮᱢ ᱫᱩᱲᱩᱵᱮᱫ ᱠᱚᱣᱟ᱾ ᱮᱱᱟ ᱤᱧ ᱚᱱᱟ ᱫᱚᱧ ᱧᱮᱞᱟ, ᱤᱧ ᱫᱚ ᱤᱧ ᱫᱚᱨᱠᱟᱨ ᱵᱟᱠᱷᱨᱟᱧ ᱠᱤᱨᱤᱧ ᱠᱟᱜᱼᱟ᱾ ᱚᱱᱟ ᱢᱮᱱᱛᱮ ᱡᱮ ᱟᱯᱮ ᱫᱤᱱ ᱜᱮ ᱱᱚᱣᱟ ᱪᱤᱭᱟᱹᱨ ᱠᱚᱠᱚᱭ ᱜᱮᱯᱮ ᱦᱤᱡᱩᱜᱼᱟ, ᱚᱱᱟ ᱫᱚ ᱪᱤᱠᱟᱹᱧ ᱥᱟᱦᱟᱣᱟ ᱱᱟ? ᱮᱱᱟ ᱢᱮᱱᱟᱜ ᱛᱟᱢ᱾ ᱢᱮᱱᱟᱜ ᱛᱟᱢᱟ᱾ ᱟᱫᱚ ᱫᱟᱹᱭᱟᱜ ᱢᱮᱱᱟᱜᱼᱟ, ᱪᱮᱫᱟᱜ ᱠᱷᱟᱹᱞᱤ ᱠᱤᱨᱤᱧ ᱠᱟᱛᱮ ᱞᱮ ᱤᱭᱟᱹ ᱱᱚᱥᱴᱚ ᱜᱤᱰᱤ ᱠᱟᱜᱼᱟ? ᱟᱢᱟᱜ ᱢᱮᱱᱟᱜᱼᱟ, ᱤᱫᱤ ᱵᱟᱲᱟᱭᱮᱫᱼᱟ ᱞᱮ᱾ ᱮᱱᱟ ᱟᱢᱟᱜ ᱮᱠᱟᱣᱩᱱᱴ ᱨᱮ ᱤᱧ ᱦᱤᱞᱳᱜ ᱮᱢ ᱰᱤᱯᱚᱡᱤᱴ ᱠᱟᱜ ᱫᱚ 10,000, ᱫᱮᱥᱮ ᱱᱟ ᱮᱢ ᱦᱟᱛᱟᱲᱟᱹᱧ ᱢᱮ᱾ ᱮᱢ ᱦᱟᱛᱟᱲᱟᱹᱧ ᱢᱮ ᱱᱚᱰᱮ᱾ ᱪᱮᱫᱟᱜ ᱱᱟ ᱮᱢᱟᱢᱟ? ᱢᱮᱱᱟᱜ ᱛᱟᱢ ᱫᱚ ᱱᱟ, ᱢᱮᱱᱟᱜ ᱛᱟᱢ ᱫᱚ, ᱫᱮ ᱮᱢ ᱦᱟᱛᱟᱲᱟᱹᱧ ᱢᱮ᱾ ᱮᱱᱟ ᱵᱟᱝ, ᱚᱱᱟ ᱯᱩᱭᱥᱟᱹ ᱠᱟᱛᱷᱟ ᱫᱚ ᱪᱷᱟᱲᱟ ᱵᱟᱝ᱾ ᱦᱮᱸ᱾ ᱱᱚᱣᱟ ᱫᱚ ᱡᱤᱱᱥᱚ ᱠᱟᱛᱷᱟ ᱞᱤᱧ ᱢᱮᱱᱮᱫᱼᱟ ᱱᱟ᱾ ᱯᱩᱭᱥᱟᱹ ᱫᱚ ᱚᱠᱚᱭ ᱮᱢᱚᱜᱼᱟ ᱮᱱᱟ? ᱞᱟᱹᱭ ᱢᱮᱥᱮ᱾ ᱫᱮᱱᱟ ᱵᱟᱹᱧ ᱫᱩᱲᱩᱵ ᱟᱠᱟᱱᱟ, ᱵᱟᱨᱥᱤᱧ ᱯᱮ ᱢᱟᱦᱟ ᱦᱩᱭᱱᱟ᱾ ᱫᱮᱱᱟ᱾ ᱵᱟᱹᱧ ᱫᱩᱲᱩᱵ ᱟᱠᱟᱱᱟ ᱵᱟᱨᱥᱤᱧ ᱯᱮ ᱢᱟᱦᱟ᱾ ᱠᱷᱟᱹᱞᱤ ᱱᱩᱠᱤᱱ ᱠᱷᱟᱹᱞᱤ᱾ ᱮᱱᱟ ᱪᱮᱫ ᱚᱱᱟ ᱫᱚ? ᱮᱱᱟ ᱞᱟᱜᱟ ᱠᱮᱫ ᱞᱟᱜᱟ᱾ ᱤᱧᱟᱹᱜ ᱪᱤᱭᱟᱹᱨ ᱤᱧ ᱠᱟᱴᱟᱧ ᱫᱚᱦᱚ ᱠᱮᱫ ᱛᱟᱵᱮᱨ ᱮᱱ ᱤᱧᱟᱹᱜ ᱪᱤᱭᱟᱹᱨ ᱠᱟᱱᱟ᱾ ᱤᱧ ᱡᱟᱦᱟᱸ ᱞᱮᱠᱟ ᱜᱤᱧ ᱫᱩᱲᱩᱵ᱾ ᱱᱤᱛᱚᱜ ᱥᱟᱱᱟ ᱞᱮᱠᱟᱱ ᱚᱱᱟ ᱰᱟᱴᱟ ᱧᱩᱨᱩᱜ ᱛᱟᱢᱟ, ᱚᱠᱚᱭ ᱦᱟᱞᱟᱝ ᱧᱟᱢᱟᱢᱟ, ᱦᱮᱸ ᱱᱟ? ᱦᱳᱭ ᱱᱟ᱾ ᱦᱮᱸ? ᱟᱹᱞᱤᱧ ᱟᱞᱟᱫᱟ ᱠᱟᱞᱤᱧ ᱧᱮᱞᱟ ᱩᱱ ᱚᱸᱵᱟ ᱡᱚᱠᱷᱚᱱ᱾ ᱤᱠᱲᱩᱢᱚᱜ ᱠᱟᱱᱟ ᱵᱟᱱᱟ᱾ ᱪᱮᱫ ᱦᱚᱸ ᱵᱟᱝ᱾ ᱤᱭᱟᱹ ᱠᱟᱛᱮ ᱪᱮᱫ ᱱᱟ? ᱤᱧ ᱡᱟᱦᱟᱸ ᱞᱮᱠᱟ ᱜᱤᱧ ᱫᱩᱲᱩᱵ᱾ ᱮᱱᱟ ᱡᱟᱦᱟᱸ ᱞᱮᱠᱟ ᱠᱟᱛᱷᱟ ᱫᱚ ᱵᱟᱝᱟ, ᱡᱩᱫᱤᱢ ᱧᱩᱨ ᱮᱱ ᱜᱮᱭᱟ, ᱱᱚᱰᱮ ᱟᱹᱞᱤᱧ ᱜᱮ ᱢᱮᱱᱟᱜ ᱞᱤᱧᱟ, ᱮᱱᱟ ᱟᱹᱞᱤᱧ ᱞᱤᱧ ᱨᱟᱠᱟᱵ ᱢᱮᱭᱟ ᱥᱮ ᱵᱟᱝ? ᱟᱫᱚ? ᱦᱮᱸ? ᱚᱱᱟ ᱡᱚᱲᱟᱣ ᱪᱚᱯᱲᱟᱣ ᱡᱤᱱᱤᱥ ᱢᱮᱱᱟᱜᱼᱟ ᱥᱮ ᱵᱟᱝ? ᱟᱫᱚ? ᱦᱮᱸ? ᱦᱮᱱᱟ᱾ ᱮᱱᱟ ᱟᱹᱞᱤᱧ ᱫᱚ ᱩᱫᱷᱟᱹᱨ ᱛᱮᱵᱤᱱ ᱠᱚᱭᱤᱧᱟ, ᱡᱟᱦᱟᱸ ᱛᱤᱥ ᱵᱩᱞᱩᱝ ᱠᱚᱭᱤᱧ ᱵᱤᱱ, ᱵᱩᱞᱩᱝ ᱪᱷᱟᱹᱰᱤ ᱮᱴᱟᱜᱟᱜ ᱵᱟᱹᱧ ᱮᱢᱟ᱾ ᱵᱩᱞᱩᱝ ᱫᱚ ᱮᱱᱟ 5 ᱴᱟᱠᱟ ᱧᱟᱢᱚᱜ ᱠᱟᱱ ᱫᱚ, ᱚᱱᱟ ᱫᱚ 5 ᱴᱟᱠᱟ ᱛᱮᱞᱤᱧ ᱟᱹᱜᱩᱭᱮᱫᱼᱟ᱾ ᱦᱳᱭ᱾ ᱟᱨ ᱪᱮᱫ ᱫᱚ ᱚᱱᱟ ᱫᱚ 300, 400 ᱮᱢ ᱦᱟᱛᱟᱣᱟ ᱢᱟᱥᱮ? ᱟᱫᱚ᱾ ᱮᱱᱟ ᱢᱟᱹᱭ, ᱮᱱᱟ ᱢᱟᱨᱟᱝ ᱫᱟᱹᱭ ᱠᱟᱹᱱᱟᱹᱧ, ᱚᱱᱠᱟ ᱫᱚ ᱟᱞᱚᱢ ᱤᱭᱟᱹᱜᱼᱟ᱾ ᱮᱱᱟ ᱫᱩᱲᱩᱵ ᱧᱚᱜ ᱜᱤᱛᱤᱡ ᱡᱤᱨᱟᱹᱣ ᱦᱚᱪᱚᱧ ᱵᱤᱱ, ᱪᱟᱞᱟᱜ ᱵᱤᱱ, ᱞᱟᱸᱜᱟ ᱟᱠᱟᱱᱟ᱾ ᱟᱞᱚᱢ ᱚᱱᱠᱟ, ᱮᱱᱟ ᱜᱤᱛᱤᱡ ᱡᱤᱨᱟᱹᱣ ᱦᱚᱪᱚᱧ ᱵᱤᱱ, ᱪᱟᱞᱟᱜ ᱵᱤᱱ᱾ ᱢᱟᱹᱭ ᱱᱟ᱾ ᱤᱧ ᱫᱚ ᱜᱤᱛᱤᱡ ᱦᱚᱪᱚᱧ ᱵᱤᱱ, ᱪᱟᱞᱟᱜ ᱵᱤᱱ ᱱᱟ᱾ ᱢᱟᱹᱭ ᱱᱟ᱾ ᱟᱞᱚ ᱵᱤᱱ ᱦᱚᱦᱚᱧᱟ ᱱᱤᱛᱚᱜ ᱫᱚ, ᱜᱤᱛᱤᱡ ᱮᱵᱷᱮᱱ ᱞᱮᱱ ᱜᱮ᱾ ᱦᱟᱯᱮ ᱢᱤᱫ ᱱᱚᱰᱮ ᱜᱮ ᱜᱤᱛᱤᱡ ᱧᱚᱜ ᱞᱮᱱ ᱜᱮ᱾ ᱟᱫᱚ ᱵᱤᱱ ᱦᱚᱨᱦᱚ ᱠᱟᱹᱧᱟ? ᱱᱚᱰᱮ ᱜᱮᱵᱤᱱ ᱦᱚᱨᱦᱚ ᱠᱟᱜ, ᱤᱧ ᱚᱠᱟ ᱞᱮᱠᱟᱧ ᱡᱟᱹᱯᱤᱫᱟ, ᱠᱚᱭᱚᱜ ᱠᱟᱹᱧᱟ ᱵᱤᱱ, ᱚᱠᱟ ᱞᱮᱠᱟᱧ ᱥᱟᱦᱮᱫᱮᱜᱼᱟ, ᱚᱠᱟ ᱞᱮᱠᱟᱧ ᱫᱷᱩᱯ ᱫᱷᱟᱯᱮᱜᱼᱟ ᱵᱟ? ᱵᱟᱝᱟ, ᱟᱫᱚ ᱡᱤᱱᱤᱥ ᱞᱤᱧ ᱫᱚᱨᱠᱟᱨᱚᱜ ᱠᱟᱱᱟ ᱛᱚ, ᱟᱫᱚ ᱡᱟᱸᱜᱟ ᱢᱟ ᱥᱟᱵ ᱦᱩᱭᱩᱜ ᱜᱮᱭᱟ ᱚᱱᱟ ᱢᱟ᱾ ᱡᱟᱸᱜᱟ ᱠᱚ ᱟᱞᱚᱵᱤᱱ ᱥᱟᱵᱟ᱾ ᱮᱱᱟ ᱪᱟᱞᱟᱜ ᱵᱤᱱ, ᱱᱤᱛ ᱤᱧ ᱵᱮᱥ ᱵᱟᱹᱧ ᱵᱩᱡᱷᱟᱹᱣᱟ, ᱫᱩᱲᱩᱵ ᱦᱚᱪᱚᱧ ᱵᱤᱱ, ᱜᱤᱛᱤᱡ ᱦᱚᱪᱚᱧ ᱵᱤᱱ᱾ ᱮᱱᱟ, ᱟᱹᱵᱤᱱ ᱪᱟᱞᱟᱜ ᱵᱤᱱ᱾ ᱮᱱᱟ, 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 ᱧᱮᱞ ᱢᱮ, ᱵᱟᱢ ᱮᱢᱟ ᱫᱤᱧᱟ ᱛᱚ, ᱯᱟᱲᱟᱜ ᱟᱢ ᱦᱟᱸᱜ, ᱯᱟᱲᱟᱜ ᱟᱢ ᱱᱟ᱾ ᱯᱟᱲᱟᱜ ᱟᱢ ᱱᱟᱜ᱾ ᱛᱟᱭᱚᱢ ᱡᱩᱫᱤ ᱟᱢ ᱯᱟᱲᱟᱜ ᱛᱟᱠᱚᱣᱟ ᱱᱟᱜ, ᱩᱱ ᱡᱚᱠᱷᱚᱱ ᱱᱟᱜ ᱤᱭᱟᱹ ᱠᱟᱴᱟᱢ ᱡᱚᱴᱮᱫ ᱨᱮᱦᱚᱸ ᱟᱞᱟᱝ ᱛᱮ ᱛᱷᱩᱭ ᱨᱮᱦᱚᱸ ᱵᱟᱝ᱾ ᱵᱟᱹᱞᱤᱧ ᱮᱢᱚᱜᱼᱟ ᱱᱟᱜ, ᱵᱟᱹᱞᱤᱧ ᱮᱢᱚᱜᱼᱟ᱾ ᱪᱮᱫ ᱮᱢ ᱵᱷᱟᱹᱵᱤ ᱠᱟᱜ ᱞᱤᱧᱟ? ᱠᱷᱟᱹᱞᱤ ᱟᱹᱠᱤᱱ ᱜᱮ ᱫᱩᱱᱤᱭᱟᱹ ᱡᱟᱠᱤᱧ ᱢᱤᱫᱴᱟᱝ ᱠᱤᱨᱤᱧ ᱠᱟᱹᱣᱱᱤᱧ ᱡᱤᱱᱤᱥ, ᱤᱧ ᱱᱟᱥᱮᱱᱟᱜ ᱫᱩᱲᱩᱵ ᱦᱚᱸ ᱵᱟᱠᱚ ᱫᱩᱲᱩᱵ ᱦᱚᱪᱚᱧᱟ᱾ ᱟᱠᱚ ᱜᱮ ᱦᱟᱹᱱᱤ ᱠᱷᱚᱡ ᱱᱟᱹᱭ, ᱱᱟᱹᱭ ᱠᱷᱚᱡ ᱦᱟᱹᱱᱤ᱾ ᱪᱟᱹᱞᱩ ᱠᱟᱜᱼᱟ ᱠᱚ ᱟᱠᱚᱣᱟᱜ ᱜᱮ ᱠᱷᱟᱹᱞᱤ᱾ ᱤᱧᱟᱹᱜ ᱠᱟᱛᱷᱟ ᱵᱟᱢ ᱫᱚᱦᱚᱭᱟ? ᱤᱧ ᱟᱢ ᱠᱷᱚᱱᱤᱧ ᱢᱟᱨᱟᱝᱟ, ᱢᱟᱨᱟᱝ ᱦᱚᱲ ᱠᱟᱹᱱᱟᱹᱧ, ᱢᱟᱨᱟᱝ ᱦᱚᱲ ᱢᱤᱫᱴᱮᱱ ᱠᱟᱛᱷᱟ ᱢᱮᱛᱟᱢ ᱠᱟᱱᱟ, ᱮᱱᱟ ᱤᱧᱟᱹᱜ ᱠᱟᱛᱷᱟ ᱵᱟᱢ ᱟᱸᱡᱚᱢᱟ? ᱟᱫᱚ ᱚᱠᱚᱭᱟᱜ ᱠᱟᱛᱷᱟᱢ ᱟᱸᱡᱚᱢᱟ ᱱᱟ? ᱡᱟᱦᱟᱸ ᱛᱤᱥ ᱟᱢ ᱦᱚᱸᱢ ᱯᱟᱲᱟᱣ ᱱᱟ, ᱟᱢ ᱦᱚᱸ ᱵᱟᱹᱧ ᱮᱢᱟᱢᱟ᱾ ᱮ ᱦᱤᱞᱤ, ᱪᱮᱫ ᱚᱠᱚᱭᱮᱢ ᱮᱜᱮᱨ ᱟᱹᱜᱩᱭᱮᱫᱟ? ᱚᱠᱚᱭ ᱵᱟ? ᱦᱮᱸ? ᱩᱱᱤ ᱟᱢ ᱛᱟᱞᱟ ᱦᱤᱞᱤ᱾ ᱪᱤᱠᱟᱹᱭᱮᱱᱟ ᱵᱤᱱ? ᱪᱤᱠᱟᱹᱭᱮᱱᱟ ᱞᱤᱧ? ᱪᱤᱭᱟᱹᱨᱤᱧ ᱠᱚᱭ ᱠᱮᱫᱮᱭᱟ, ᱛᱮᱦᱮᱧ ᱟᱞᱮ ᱚᱲᱟᱜ ᱨᱮ ᱯᱮᱲᱟ ᱠᱚ ᱦᱤᱡᱩᱜ ᱠᱟᱱᱟ᱾ ᱚ᱾ ᱮᱱᱟ ᱵᱟᱭ ᱮᱢᱟᱫᱤᱧᱟ᱾ ᱵᱟᱭ ᱮᱢᱟᱜ ᱢᱮᱭᱟ? ᱵᱟᱭ ᱮᱢᱟᱫᱤᱧᱟ᱾ ᱚᱦᱚ᱾ ᱨᱟᱹᱜᱤ ᱦᱚᱪᱚ ᱠᱤᱫᱤᱧᱟᱭ᱾ ᱡᱟᱦᱟᱸ ᱛᱤᱥ ᱟᱡ ᱮ ᱯᱟᱲᱟᱜ ᱢᱟ ᱥᱮ, ᱟᱡ ᱦᱚᱸ ᱪᱮᱫ ᱦᱚᱸ ᱵᱟᱹᱧ ᱮᱢᱟᱭᱟ᱾ ᱪᱤᱭᱟᱹᱨ ᱠᱷᱟᱹᱛᱤᱨ ᱯᱮ ᱠᱷᱟᱹᱯᱟᱹᱨᱤᱜ ᱠᱟᱱᱟ, ᱢᱟᱥᱮ ᱪᱮᱫ ᱞᱮᱠᱟᱱ ᱦᱚᱲ? ᱢᱟᱥᱮ ᱢᱤᱫ ᱛᱮ ᱫᱟᱬᱟᱧ ᱧᱮᱞ ᱯᱮᱭᱟᱧ, ᱦᱮᱸ? ᱟᱡᱟᱜ ᱢᱮᱱᱟᱜ ᱛᱟᱭᱟ ᱢᱮᱱᱛᱮ ᱵᱚᱱ ᱠᱷᱚᱡᱮᱜᱼᱟ᱾ ᱦᱮᱸ᱾ ᱟᱫᱚ ᱵᱟᱢ ᱮᱢᱚᱜᱼᱟ? ᱵᱟᱭ ᱮᱢᱟ᱾ ᱵᱟᱭ ᱮᱢᱟᱫᱤᱧᱟ ᱯᱩᱨᱟᱹ᱾ ᱤᱧ ᱦᱚᱸ ᱚᱱᱠᱟ ᱜᱤᱧ ᱪᱟᱞᱟᱣ ᱞᱮᱱ ᱫᱚ ᱢᱤᱫ ᱫᱤᱱ ᱠᱩᱰᱤ ᱠᱚᱭ᱾ ᱦᱮᱸ᱾ ᱵᱩᱡᱷᱟᱹᱣ? ᱦᱮᱸ᱾ ᱢᱮᱛᱟᱹᱧ ᱠᱟᱱᱟ, "ᱠᱩᱰᱤ ᱫᱚ ᱵᱟᱹᱧ ᱮᱢᱟᱢᱟ᱾" ᱟᱫᱚ? ᱦᱟᱱᱟ ᱮᱠᱷᱮᱱ ᱰᱟᱸᱰᱚᱢ ᱨᱟᱲᱟ ᱠᱟᱛᱮ ᱮᱢᱟᱫᱤᱧᱟ, ᱟᱫᱚ ᱚᱱᱟ ᱫᱚᱧ ᱪᱤᱠᱟᱹᱭᱟ ᱢᱟᱥᱮ? ᱮᱠᱷᱮᱱ ᱰᱟᱸᱰᱚᱢ? ᱟᱫᱚ ᱚᱱᱟ ᱵᱷᱟᱸᱜᱟᱴ ᱞᱮᱱ ᱛᱟᱞᱮᱭᱟ ᱠᱷᱟᱹᱞᱤ ᱟᱲᱮ ᱛᱮ᱾ ᱚᱱᱟ ᱠᱟᱹᱢᱤᱧ ᱮᱥᱮᱫ ᱠᱟᱛᱮᱧ ᱟᱹᱜᱩ ᱠᱟᱜ ᱠᱮᱛᱮ, ᱢᱮᱛᱟᱭ ᱠᱷᱟᱱ ᱠᱷᱟᱹᱞᱤ 1 ᱢᱤᱱᱤᱴ ᱜᱟᱱ ᱜᱮ ᱞᱟᱜᱟᱜᱼᱟ᱾ ᱥᱟᱭ ᱢᱮᱱᱛᱮ ᱠᱷᱟᱹᱞᱤ ᱱᱟᱥᱮᱱᱟᱜ ᱯᱮ ᱟᱸᱡᱽᱞᱮ ᱦᱟᱥᱟ ᱠᱷᱟᱱ ᱜᱮ ᱚᱸᱰᱮ ᱩᱛᱠᱟᱹᱢ ᱟᱲᱮ ᱵᱮᱱᱟᱣ ᱠᱚᱜᱼᱟ᱾ ᱵᱩᱡᱷᱟᱹᱣ? ᱟᱫᱚ ᱵᱟᱭ ᱮᱢᱟᱫ ᱢᱮᱭᱟ? ᱵᱟᱭ ᱮᱢᱟᱫᱤᱧᱟ, ᱚᱱᱟ ᱮᱠᱷᱮᱱ ᱰᱟᱸᱰᱚᱢ ᱛᱮ ᱮᱢᱟᱫᱤᱧᱟ, ᱟᱫᱚ ᱪᱮᱫ ᱤᱧ ᱪᱤᱠᱟᱹᱭᱟ? ᱚᱱᱟ ᱛᱮᱜᱤᱧ ᱵᱩᱥᱟᱹ ᱵᱟᱲᱟ ᱠᱮᱜᱼᱟ, ᱟᱫᱚᱢ ᱪᱤᱠᱟᱹᱭᱟᱢ? ᱟᱫᱚᱢ ᱟᱹᱜᱩ ᱦᱚᱴᱚ ᱠᱟᱜ ᱟᱫᱚ ᱚᱱᱠᱟ ᱜᱤᱧ ᱟᱹᱜᱩ ᱦᱚᱴᱚ ᱠᱟᱜ ᱛᱮ ᱟᱫᱚᱧ ᱦᱟᱨᱟ ᱦᱚᱴᱚ ᱟᱫᱮ ᱛᱮ ᱟᱨᱦᱚᱸ ᱚᱱᱠᱟ ᱜᱤᱧ ᱪᱟᱞᱟᱣ ᱮᱱᱟ᱾ ᱮ ᱵᱮᱲᱜᱮ᱾ ᱦᱮᱸ᱾ ᱟᱢ ᱢᱟ ᱚᱠᱚᱭ ᱢᱟᱹᱭᱤᱠ ᱵᱟᱞᱟ ᱴᱷᱮᱱ ᱢᱤᱫᱴᱮᱱ ᱠᱟᱹᱢᱤ ᱵᱟᱲᱟᱭ ᱜᱮᱭᱟ ᱥᱮ? ᱭᱟ ᱦᱳᱭ, ᱚᱱᱠᱟ ᱠᱷᱩᱱᱴᱤ ᱛᱚᱞ ᱠᱚᱧ ᱪᱟᱞᱟᱣ ᱵᱟᱲᱟᱜ ᱛᱟᱦᱮᱸᱫ᱾ ᱚ, ᱩᱱᱤ ᱡᱤᱱᱤᱥ ᱠᱚ ᱠᱚᱭ ᱞᱮᱠᱷᱟᱱ ᱵᱟᱭ ᱮᱢᱚᱜᱼᱟ? ᱭᱟ, ᱮᱢ ᱫᱚᱭ ᱮᱢᱚᱜ ᱜᱮᱭᱟ, ᱩᱱᱠᱩ ᱢᱟ ᱟᱹᱰᱤ ᱦᱟᱭ ᱯᱷᱟᱭ ᱜᱮᱭᱟ᱾ ᱪᱮᱫ ᱪᱮᱫ ᱡᱤᱱᱤᱥ ᱠᱚ ᱢᱮᱱᱟᱜ ᱛᱟᱭ ᱛᱮ? ᱡᱚᱛᱚᱣᱟᱜ ᱡᱤᱱᱤᱥ ᱢᱮᱱᱟᱜ ᱛᱟᱭᱟ᱾ ᱡᱚᱛᱚ ᱢᱮᱱᱟᱜ ᱛᱟᱭᱟ? ᱯᱩᱭᱥᱟᱹ ᱠᱷᱟᱱ ᱜᱮᱢ ᱧᱟᱢᱟᱢ, ᱡᱚᱛᱚᱣᱟᱜ ᱡᱤᱱᱤᱥ᱾ ᱯᱩᱭᱥᱟᱹ? ᱦᱳᱭᱟ᱾ ᱟᱯᱮ ᱯᱩᱭᱥᱟᱹ ᱯᱮ ᱦᱟᱛᱟᱣᱟ? ᱭᱟ ᱢᱟᱥᱮ ᱮᱞᱤ, ᱟᱢ ᱫᱚ ᱱᱮᱛᱟᱨ ᱦᱚᱸ ᱢᱟᱥᱮ ᱟᱹᱰᱤ ᱯᱟᱹᱸᱫᱩᱜ ᱜᱮ ᱢᱮᱱᱟᱢ ᱫᱚ, ᱱᱮᱛᱟᱨ ᱫᱚ ᱢᱟᱜᱽᱲᱟ ᱛᱚ ᱪᱮᱫ ᱡᱤᱱᱤᱥ ᱦᱚᱸ ᱵᱟᱝ ᱧᱟᱢᱚᱜ᱾ ᱟᱫᱚ ᱟᱢᱮᱢ ᱠᱟᱹᱢᱤ ᱠᱟᱱ ᱫᱚ ᱚᱸᱰᱮ ᱫᱚ? ᱭᱟ ᱠᱟᱹᱢᱤ ᱠᱟᱱ ᱨᱮᱦᱚᱸᱧ, ᱮᱞᱤ ᱟᱸᱡᱚᱢ᱾ ᱱᱚᱜᱼᱚᱭ ᱡᱮ ᱱᱟᱦᱟᱜ ᱱᱚᱣᱟ ᱦᱚᱨ ᱞᱟᱝ ᱧᱟᱯᱟᱢ ᱜᱚᱫ ᱮᱱ ᱫᱚ, ᱟᱢ ᱢᱮᱱᱟ ᱤᱧ ᱫᱚ ᱢᱟᱜᱽᱲᱟ ᱛᱤᱧ ᱨᱚᱯᱚᱲ ᱠᱟᱱᱟ᱾ ᱟᱫᱚ? ᱭᱟ, ᱦᱟᱱᱮ, ᱚᱱᱮ ᱦᱟᱱᱮ ᱡᱤᱞ ᱯᱞᱮᱴ ᱮᱢ ᱦᱟᱛᱟᱣ ᱟᱹᱫᱤᱧ ᱫᱚ᱾ ᱦᱮᱸ᱾ ᱚᱱᱮ ᱚᱱᱟ ᱠᱷᱟᱹᱛᱤᱨ ᱜᱮ ᱵᱩᱡᱷᱟᱹᱣ᱾ ᱚᱱᱟ ᱥᱤᱵᱤᱞ ᱜᱮ ᱠᱟᱹᱴᱤᱡ ᱢᱮᱱᱟᱜ ᱛᱟᱞᱟᱝ ᱛᱮ, ᱟᱫᱚ ᱧᱟᱢ ᱜᱚᱫ ᱠᱮᱫ ᱛᱮ ᱦᱚᱨ ᱵᱤᱨ ᱨᱮ ᱠᱟᱹᱴᱤᱡ, ᱟᱫᱚ ᱚᱱᱠᱟ ᱢᱟ ᱧᱟᱯᱟᱢ ᱥᱚᱸᱜᱮ ᱠᱟᱹᱴᱤᱡ ᱵᱟᱢ ᱨᱚᱲ ᱛᱚᱨᱟ ᱞᱮᱠᱷᱟᱱ, ᱦᱳᱭ, ᱟᱫᱚ ᱦᱳᱭ᱾ ᱡᱟᱦᱟᱸ ᱛᱤᱥᱮᱢ ᱞᱟᱹᱭᱟ ᱩᱱᱤ ᱵᱮᱰᱜᱮᱡ ᱫᱚ ᱵᱟᱭ ᱨᱚᱲᱮᱫᱼᱟ᱾ ᱵᱟᱭ ᱨᱚᱲᱮᱫᱼᱟ, ᱚᱱᱮ ᱦᱳᱭ᱾ ᱚᱱᱠᱟ ᱠᱟᱛᱷᱟ ᱚᱱᱟ ᱜᱮ᱾ ᱠᱷᱟᱹᱛᱤᱨᱮᱢ ᱨᱚᱲ ᱠᱮᱜᱼᱟ᱾ ᱚᱱᱠᱟᱱ ᱠᱟᱛᱷᱟ ᱩᱛᱟᱹᱨ ᱠᱟᱱ ᱜᱮᱭᱟ᱾ ᱱᱚᱣᱟ ᱦᱚᱸ ᱱᱟᱥᱮᱱᱟᱜ ᱢᱤᱫᱴᱟᱝ ᱡᱤᱱᱤᱥᱮᱢ ᱟᱹᱜᱩ ᱠᱮᱜᱼᱟ, ᱢᱟᱱᱮ ᱴᱮᱱᱴ ᱵᱟᱞᱟ ᱴᱷᱮᱱ ᱠᱷᱚᱱᱟᱜ ᱯᱩᱭᱥᱟᱹ ᱫᱚ ᱞᱟᱜᱟᱜᱼᱟ᱾ ᱟᱨ ᱛᱤᱱᱟᱹᱜ ᱠᱚ ᱦᱟᱛᱟᱣᱟ? ᱢᱟᱱᱮ ᱛᱤᱱᱟᱹᱜ ᱪᱮᱭᱟᱨ ᱫᱚᱨᱠᱟᱨ? 15ᱴᱤ ᱜᱟᱱ᱾ 15ᱴᱤ ᱠᱷᱟᱱ ᱫᱚ ᱞᱟᱜᱟᱣ ᱜᱚᱫᱚᱜ ᱠᱟᱱᱟ 250 ᱴᱟᱠᱟ ᱫᱚ ᱱᱤᱦᱟᱹᱛ᱾ 250 ᱴᱟᱠᱟ? ᱦᱚᱸ᱾ ᱤᱱᱟᱹ 250 ᱴᱟᱠᱟ? ᱚᱱᱟ ᱫᱚ ᱢᱤᱫ ᱫᱤᱱᱮᱢ ᱵᱟᱥᱟᱭᱟ, 250 ᱴᱟᱠᱟ ᱮᱢ ᱦᱩᱭᱩᱜᱼᱟ᱾ ᱦᱮᱸ᱾ ᱵᱟᱨ ᱫᱤᱱᱮᱢ ᱵᱟᱥᱟᱭᱟ, ᱟᱨᱦᱚᱸ 250 ᱴᱟᱠᱟ ᱮᱢ ᱦᱩᱭᱩᱜᱼᱟ᱾ ᱯᱮ ᱫᱤᱱᱮᱢ ᱵᱟᱥᱟᱭᱟ, ᱟᱨᱦᱚᱸ 250 ᱴᱟᱠᱟ ᱮᱢ ᱦᱩᱭᱩᱜᱼᱟ᱾ ᱚᱱᱠᱟ ᱵᱟᱲᱦᱟᱣ ᱪᱟᱞᱟᱜᱼᱟ ᱨᱮᱴ? ᱴᱮᱱᱴ ᱵᱟᱞᱟ ᱫᱚ ᱚᱱᱠᱟ ᱜᱮ᱾ ᱤᱱᱟ, ᱟᱫᱚ ᱪᱮᱫ ᱞᱮᱠᱟ ᱨᱮ ᱢᱟᱥᱮ ᱚᱱᱟ ᱠᱟᱹᱢᱤ ᱫᱚᱧ ᱛᱚᱨᱟᱣᱟ? ᱦᱚᱸ ᱛᱚᱵᱮ, ᱦᱮᱸ? ᱦᱳᱭ, ᱢᱟ ᱛᱚᱵᱮ᱾ ᱦᱚᱸ᱾ ᱮᱱᱟ, ᱢᱟᱥᱮ, ᱱᱩᱭ ᱦᱚᱧ ᱢᱮᱛᱟ ᱫᱮᱭᱟ, ᱩᱱᱠᱩ ᱦᱚᱸ ᱯᱩᱭᱥᱟᱹ ᱠᱚ ᱦᱟᱛᱟᱣᱟ᱾ ᱪᱮᱫ ᱤᱧ ᱪᱤᱠᱟᱹᱭᱟ ᱱᱤᱛᱚᱜ ᱢᱟᱥᱮ? लेकिन एक सेकंड। No, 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 no. ᱵᱮᱥ ᱟᱠᱟᱱᱟ, ᱵᱮᱥ ᱟᱠᱟᱱᱟ, ᱱᱤᱛᱚᱜ ᱫᱚ ᱵᱮᱥ ᱟᱠᱟᱱᱟ᱾ ᱠᱷᱟᱹᱞᱤ ᱟᱡ ᱜᱮ, ᱟᱡ ᱜᱮ ᱠᱷᱟᱹᱞᱤ ᱜᱤᱰᱤᱭᱟᱹᱧᱟᱭ᱾ ᱵᱟᱯᱟᱨᱮ, ᱚᱠᱟ ᱞᱮᱠᱟᱛᱮ ᱵᱷᱟᱹᱵᱤᱧ ᱠᱟᱱ ᱛᱟᱦᱮᱸ, ᱞᱟᱹᱭ ᱟᱭ ᱯᱟᱞᱮ ᱤᱧᱤᱧ ᱜᱤᱰᱤ ᱦᱚᱴᱚ ᱠᱟᱜᱼᱟ, ᱵᱟᱭ ᱪᱤᱠᱟᱹᱧᱟᱭ᱾ ᱤᱧ ᱫᱚ ᱚᱠᱟ ᱞᱮᱠᱟᱢ ᱢᱚᱱᱮ ᱠᱟᱹᱫᱤᱧᱟ, ᱦᱮᱸ? ᱤᱫᱤ ᱠᱟᱛᱮᱫ ᱟᱡ ᱤᱧ ᱩᱵ ᱟᱫᱮᱭᱟ, ᱵᱩᱡᱷᱟᱹᱣ ᱧᱟᱢ ᱠᱮᱜᱼᱟᱭ᱾ ᱱᱤᱛᱚᱜ ᱟᱨᱮ ᱞᱟᱜᱟᱜᱼᱟᱭ, ᱱᱤᱛᱚᱜ ᱮ ᱨᱟᱜ ᱡᱚᱝᱟᱜ ᱠᱟᱱᱟᱭ, ᱦᱟᱯᱮᱧ ᱜᱤᱛᱤᱡ ᱡᱤᱨᱟᱹᱣ ᱧᱚᱜ ᱞᱮᱱ ᱜᱮ᱾ ᱚᱠᱟ ᱞᱮᱠᱟᱢ ᱢᱚᱱᱮ ᱠᱟᱹᱫᱤᱧᱟ ᱤᱧ ᱫᱚ? ᱪᱮᱞᱮ? ᱪᱮᱫ ᱱᱟᱢ ᱪᱟᱹᱞᱩ ᱠᱟᱜᱼᱟ? ᱵᱟᱝ, ᱵᱟᱝ, ᱟᱢ ᱪᱮᱫ ᱮᱢ ᱪᱟᱹᱞᱩ ᱠᱟᱜᱼᱟ? ᱪᱮᱫ ᱮᱢ ᱪᱟᱹᱞᱩ ᱠᱟᱜᱼᱟ? ᱵᱟᱝ, ᱟᱢ ᱦᱚᱲᱢᱚ ᱨᱮ ᱩᱵ ᱩᱛᱟᱹᱨ ᱪᱮᱫ ᱮᱢ ᱵᱷᱟᱹᱵᱤ ᱠᱟᱜᱼᱟ? ᱵᱟᱝᱟ, ᱱᱚᱜᱼᱚᱭ ᱡᱮ ᱩᱵ ᱟᱹᱛᱤᱧᱟ, ᱪᱮᱫ ᱮᱢ ᱪᱟᱹᱞᱩ ᱠᱟᱜᱼᱟ ᱱᱟ? ᱟᱢ ᱪᱮᱫ ᱮᱢ ᱪᱟᱹᱞᱩ ᱠᱟᱜᱼᱟ ᱱᱟ? ᱟᱢ ᱪᱮᱫ ᱮᱢ ᱪᱟᱹᱞᱩ ᱠᱟᱜᱼᱟ ᱱᱟ? ᱟᱢ ᱪᱮᱫ ᱮᱢ ᱪᱟᱹᱞᱩ ᱠᱟᱜᱼᱟ? ᱪᱮᱫ ᱠᱷᱟᱹᱛᱤᱨ ᱦᱚᱲᱢᱚ ᱨᱮᱢ ᱩᱵ ᱟᱹᱫᱤᱧᱟ ᱱᱟ? ᱟᱢ ᱵᱟ? ᱟᱫᱚ? ᱟᱢ ᱪᱮᱫ ᱠᱷᱟᱹᱛᱤᱨ ᱤᱧᱟᱹᱜ ᱥᱟᱢᱱᱟ ᱨᱮᱢ ᱩᱵ ᱦᱟᱴᱚ ᱠᱮᱜᱼᱟ ᱟᱞᱮᱭᱟᱜ ᱥᱤᱢᱟᱹ ᱨᱮ? ᱟᱫᱚ ᱵᱟᱹᱧ ᱩᱵᱟ ᱥᱮᱱᱟ᱾ ᱚᱱᱟ ᱫᱚ ᱥᱤᱢᱟᱹ ᱠᱟᱱᱟ, ᱟᱯᱮᱭᱟᱜ ᱡᱟᱭᱜᱟ ᱠᱟᱱᱟ ᱥᱮᱱᱟ? ᱵᱟ᱾ ᱚᱸᱰᱮᱢ ᱩᱵᱟ, ᱚᱱᱟ ᱡᱮ ᱤᱧᱤᱧ ᱡᱚᱜ ᱯᱷᱟᱨᱪᱟ ᱞᱮᱫ ᱫᱚ? ᱦᱚᱸ, ᱡᱚᱜ ᱯᱷᱟᱨᱪᱟ ᱞᱮᱫ ᱮᱢ, ᱪᱮᱫ ᱪᱚᱢ ᱡᱚᱜ ᱞᱮᱫ? ᱚᱱᱟ ᱫᱚ ᱤᱧ ᱫᱚᱧ ᱵᱟᱲᱟᱭᱟ ᱵᱟ᱾ ᱚᱱᱟ ᱠᱷᱟᱹᱛᱤᱨ ᱤᱧ ᱟᱢ ᱴᱷᱮᱱᱤᱧ ᱩᱵ ᱦᱚᱴᱚ ᱠᱮᱜᱼᱟ᱾ ᱦᱤᱥᱟᱹᱵ ᱵᱚᱨᱟᱵᱚᱨ ᱮᱱᱟ᱾ ᱦᱮᱸ, ᱦᱤᱥᱟᱹᱵ ᱵᱚᱨᱟᱵᱚᱨ ᱮᱱᱟ᱾ ᱚᱛ ᱨᱮ ᱵᱟᱢ ᱩᱵ ᱦᱚᱴᱚ ᱞᱮᱫᱼᱟ ᱱᱟ, ᱤᱧ ᱪᱮᱛᱟᱱ ᱨᱮ ᱪᱮᱫ ᱮᱢ ᱩᱵ ᱠᱮᱜᱼᱟ ᱱᱟ? ᱚᱱᱟ ᱢᱟ ᱛᱟᱭᱚᱢ ᱛᱮ, ᱢᱟᱲᱟᱝ ᱢᱟ ᱚᱛ ᱨᱤᱧ ᱩᱵ ᱞᱮᱜᱼᱟ᱾ ᱚᱛ ᱨᱮ, ᱤᱧ ᱦᱚᱸᱛᱚ ᱚᱛ ᱨᱤᱧ ᱩᱵ ᱞᱮᱜᱼᱟ᱾ ᱟᱢ ᱪᱮᱫᱟᱜ ᱡᱚᱞᱟᱢ ᱵᱩᱡᱷᱟᱹᱣ ᱠᱮᱜᱼᱟ? ᱟᱢ ᱯᱩᱭᱞᱩ ᱪᱮᱫᱟᱜ ᱮᱢ ᱩᱵ ᱠᱮᱜᱼᱟ? ᱟᱢ ᱪᱮᱫᱟᱜ ᱮᱢ ᱡᱚᱞᱟᱭᱮᱱᱟ ᱢᱟᱲᱟᱝ ᱞᱟᱹᱭ ᱢᱮ᱾ ᱟᱢ ᱪᱮᱫᱟᱜ ᱮᱢ ᱡᱚᱞᱟᱭᱮᱱᱟ? ᱟᱢ ᱪᱮᱫᱟᱜ ᱮᱢ ᱡᱚᱞᱟᱭᱮᱱᱟ? ᱟᱹᱰᱤ, ᱮᱱᱟ, ᱧᱮᱞ ᱠᱟᱱᱟ᱾ ᱟᱹᱰᱤ ᱤᱭᱟᱹ ᱠᱩᱲᱤ ᱠᱟᱱᱟ᱾ ᱤᱧ ᱥᱟᱞᱟᱜ ᱮᱢ ᱞᱟᱜᱟᱜ ᱠᱟᱱᱟ ᱵᱟᱝᱟ? ᱤᱧ ᱥᱟᱞᱟᱜ ᱮᱢ ᱞᱟᱜᱟᱜ ᱠᱟᱱᱟ᱾ ᱧᱮᱞᱟᱢ, ᱮᱢᱟᱢ ᱠᱟᱱᱟ᱾ ᱧᱮᱞᱟᱢ᱾ ᱟᱢ ᱫᱚ ᱵᱟᱹᱧ ᱮᱢ ᱫᱟᱲᱮᱭᱟᱢᱟ ᱥᱮ ᱱᱟ᱾ ᱧᱮᱞᱟᱢ᱾ ᱧᱮᱞᱟᱢ, ᱡᱚᱱᱚᱜ ᱢᱩᱴᱷᱤ ᱫᱚᱞᱟᱝ ᱧᱮᱞᱟᱢ ᱥᱮ᱾ ᱧᱮᱞᱟᱢ ᱥᱮ᱾ ᱨᱟᱹᱜᱤ ᱦᱚᱪᱚᱧ ᱠᱟᱱᱟᱢ᱾ ᱜᱷᱩᱥᱟᱹᱣ ᱧᱮᱞᱟᱢ᱾ ᱧᱮᱞᱟᱢ ᱦᱟᱸᱜ᱾ ᱟᱞᱚᱢ ᱤᱭᱟᱹ ᱵᱟᱲᱟᱭᱤᱧᱟ, ᱟᱹᱰᱤ ᱵᱟᱲᱟᱭᱟᱢ ᱠᱩᱲᱤ ᱠᱟᱱᱟ᱾ ᱦᱮᱸ? ᱤᱧ ᱵᱟᱢ ᱴᱷᱤᱠᱟᱹ ᱠᱟᱹᱫᱤᱧᱟ᱾ ᱤᱧ ᱦᱚᱸ ᱵᱟᱢ ᱴᱷᱤᱠᱟᱹ ᱠᱟᱹᱫᱤᱧᱟ, ᱵᱩᱡᱷᱟᱹᱣ ᱠᱮᱜᱼᱟᱢ? ᱵᱷᱟᱹᱜᱤ ᱴᱷᱤᱠᱤᱧ ᱴᱷᱤᱠᱟᱹ ᱠᱟᱜ᱾ ᱟᱢ ᱠᱷᱚᱱᱟᱜ ᱫᱚ ᱡᱟᱹᱥᱛᱤ ᱤᱧ ᱫᱟᱫᱟᱜᱤᱨᱤ᱾ ᱤᱧ ᱪᱮᱫ ᱦᱚᱸ ᱵᱟᱹᱧ ᱢᱮᱱ ᱛᱟᱢ ᱫᱚ ᱪᱮᱫ ᱮᱢ ᱢᱮᱱ ᱰᱟᱴᱟ ᱢᱮᱱᱟᱜ ᱛᱟᱢᱟ ᱵᱟᱨᱭᱟ, ᱢᱮᱫ ᱢᱮᱱᱟᱜ ᱛᱟᱢᱟ ᱵᱟᱨᱭᱟ, ᱢᱩ ᱵᱷᱩᱜᱟᱹᱜ ᱢᱮᱱᱟᱜ, ᱡᱷᱚᱛᱚᱧ ᱵᱟᱲᱟᱭᱟ᱾ ᱤᱧᱤᱧ ᱵᱟᱲᱟᱭᱟ ᱱᱟ, ᱟᱢᱟᱜ ᱦᱚᱸ ᱚᱱᱠᱟ ᱜᱮ ᱢᱮᱱᱟᱜ ᱛᱟᱢᱟ ᱡᱷᱚᱛᱚ᱾ ᱵᱟᱨᱭᱟ ᱢᱮᱫ, ᱢᱤᱫᱴᱟᱝ ᱢᱩ, ᱞᱩᱛᱩᱨ ᱵᱟᱨᱭᱟ᱾ ᱟᱨ ᱛᱚᱵᱮ ᱞᱟᱹᱭ ᱫᱟᱢ ᱵᱟᱹᱧ ᱴᱷᱤᱠᱟᱹ ᱠᱟᱜ᱾ ᱵᱟᱢ ᱴᱷᱤᱠᱟᱹ ᱠᱟᱹᱫᱤᱧᱟ᱾ ᱤᱧ ᱚᱠᱟ ᱞᱮᱠᱟᱱ ᱠᱩᱲᱤ ᱠᱟᱹᱱᱟᱹᱧ ᱚᱱᱟ ᱵᱟᱢ ᱴᱷᱤᱠᱟᱹ ᱠᱟᱹᱫᱤᱧᱟ᱾ ᱚᱠᱟ ᱞᱮᱠᱟᱱ ᱠᱩᱲᱤ? ᱥᱟᱹᱲᱤ ᱵᱟᱸᱫᱮ ᱠᱩᱲᱤ ᱠᱟᱱᱟᱢ᱾ ᱦᱮᱸ, ᱵᱞᱟᱣᱩᱡᱽ ᱥᱟᱹᱲᱤ ᱵᱟᱸᱫᱮ, ᱚᱱᱟ ᱛᱮ ᱟᱨᱦᱚᱸ ᱵᱟᱨᱭᱟ ᱡᱟᱠᱮᱴ ᱢᱮᱱᱟᱜ ᱛᱟᱢᱟ, ᱦᱮᱸᱫᱮ ᱥᱟᱹᱲᱤ ᱠᱚᱫᱚ, ᱥᱟᱹᱲᱤ ᱵᱟᱸᱫᱮ ᱜᱮᱢ ᱵᱟᱲᱟᱭᱟ, ᱪᱮᱫ ᱮᱢ ᱵᱟᱲᱟᱭᱟ ᱱᱟ? ᱚᱠᱟ ᱞᱮᱠᱟᱱᱟ? ᱚᱠᱟ ᱞᱮᱠᱟ? ᱵᱟᱹᱧ ᱴᱷᱤᱠᱟᱹ ᱠᱟᱜ ᱢᱮᱭᱟ᱾ ᱵᱟᱹᱧ ᱴᱷᱤᱠᱟᱹ ᱠᱟᱜ ᱢᱮᱭᱟ᱾ ᱟᱨᱮᱢ ᱪᱟᱞᱟᱜᱼᱟ ᱥᱮ? ᱟᱨ ᱡᱚᱵᱽᱨᱟ ᱜᱤᱰᱤᱢ ᱪᱟᱞᱟᱜᱼᱟ ᱥᱮ ᱚᱱᱛᱮ? ᱚᱠᱟᱛᱮ? ᱟᱞᱮ ᱚᱱᱛᱮᱢ ᱪᱟᱞᱟᱜᱼᱟ ᱥᱮ? ᱚᱱᱛᱮ? ᱡᱟᱸᱜᱟ ᱞᱟᱝ ᱢᱟᱜ ᱛᱟᱢᱟ ᱛᱮ᱾ ᱟᱢ ᱠᱷᱮᱲᱚᱢ ᱮᱛᱚᱦᱚᱵ ᱠᱟᱜᱼᱟ᱾ ᱤᱧ ᱠᱷᱮᱲᱚᱧ ᱮᱛᱚᱦᱚᱵ ᱠᱟᱜᱼᱟ᱾ ᱮᱱᱟ ᱟᱢ ᱜᱮ ᱠᱷᱮᱲᱚᱢ ᱮᱛᱚᱦᱚᱵ ᱠᱟᱜᱼᱟ᱾ ᱢᱮᱱᱠᱷᱟᱱ ᱯᱷᱟᱭᱱᱟᱞ ᱫᱷᱟᱹᱵᱤᱡ ᱫᱚ ᱤᱧᱤᱧ ᱪᱟᱞᱟᱜᱼᱟ᱾ ᱵᱟᱝ, ᱟᱢ ᱜᱮ ᱛᱚ ᱠᱷᱮᱲᱚᱢ ᱮᱛᱚᱦᱚᱵ ᱠᱟᱜᱼᱟ᱾ ᱥᱮᱢᱤ ᱯᱷᱟᱭᱱᱟᱞ ᱨᱤᱧ ᱦᱟᱨᱟᱣ ᱦᱚᱴᱚ ᱠᱟᱢᱟ᱾ ᱥᱮᱢᱤ ᱯᱷᱟᱭᱱᱟᱞ ᱮᱢ ᱦᱟᱨᱟᱣᱤᱧᱟ᱾ ᱮᱱᱟ ᱤᱱᱟᱹ ᱦᱤᱞᱳᱜ ᱤᱧ ᱦᱮᱡ ᱮᱱᱟ, ᱪᱮᱫ ᱮᱢ ᱢᱮᱛᱟᱫᱤᱧᱟ? ᱪᱤᱭᱟᱹᱨ ᱤᱫᱤᱧ ᱦᱮᱡ ᱞᱮᱱᱟ, ᱪᱮᱫ ᱮᱢ ᱢᱮᱛᱟᱫᱤᱧᱟ? ᱵᱟᱹᱧ ᱮᱢᱟᱢᱟ᱾ ᱵᱟᱝ᱾ ᱪᱤᱭᱟᱹᱨ ᱥᱟᱞᱟᱜ ᱡᱚᱵᱽᱨᱟ ᱜᱤᱰᱤ ᱫᱚ ᱪᱮᱫ ᱥᱟᱹᱜᱟᱹᱭ ᱱᱟ? ᱪᱤᱭᱟᱹᱨ ᱥᱟᱞᱟᱜ ᱡᱚᱵᱽᱨᱟ ᱜᱤᱰᱤ ᱪᱮᱫ ᱥᱟᱹᱜᱟᱹᱭ ᱱᱟ? ᱪᱤᱭᱟᱹᱨ ᱥᱟᱞᱟᱜ ᱡᱚᱵᱽᱨᱟ ᱜᱤᱰᱤ ᱫᱚ ᱪᱮᱫ ᱥᱟᱹᱜᱟᱹᱭ ᱱᱟ? ᱪᱮᱫ ᱥᱟᱹᱜᱟᱹᱭ ᱵᱟᱝ? ᱪᱮᱫ ᱥᱟᱹᱜᱟᱹᱭ? ᱟᱢ ᱪᱮᱫᱟᱜ ᱵᱟᱢ ᱤᱢᱟᱹᱧᱟ? ᱪᱮᱫᱟᱜ ᱵᱟᱢ ᱤᱢᱟᱹᱧᱟ? ᱪᱮᱫᱟᱜ ᱵᱟᱢ ᱤᱢᱟᱹᱧᱟ? ᱪᱮᱫᱟᱜ ᱵᱟᱢ ᱤᱢᱟᱹᱧᱟ? ᱪᱤᱭᱟᱹᱨ ᱥᱟᱞᱟᱜ ᱪᱮᱫᱟᱜ ᱵᱟᱢ ᱤᱢᱟᱹᱧᱟ? ᱪᱮᱫ ᱠᱷᱟᱹᱛᱤᱨ ᱵᱟᱢ ᱤᱢᱟᱹᱧᱟ? ᱟᱭᱳ ᱱᱟ᱾ ᱪᱮᱫ ᱠᱷᱟᱹᱛᱤᱨ ᱵᱟᱢ ᱤᱢᱟᱹᱧᱟ? ᱪᱮᱫ ᱠᱷᱟᱹᱛᱤᱨ ᱵᱟᱢ ᱤᱢᱟᱹᱧᱟ? ᱟᱭᱳ ᱱᱟ, ᱟᱭᱳ ᱱᱟ, ᱟᱭᱳ ᱱᱟ᱾ ᱪᱮᱫᱟᱜ ᱵᱟᱢ ᱤᱢᱟᱹᱧᱟ? ᱪᱮᱫ ᱠᱷᱟᱹᱛᱤᱨ ᱵᱟᱢ ᱤᱢᱟᱹᱧᱟ? ᱦᱮᱸ ᱱᱟ, ᱡᱟᱦᱟᱱᱟᱜ ᱠᱷᱟᱱ ᱟᱢ ᱫᱚᱢ ᱠᱷᱚᱡᱚᱜᱼᱟ ᱟᱨ ᱟᱢ ᱠᱷᱟᱱ ᱵᱟᱢ ᱮᱢᱟ᱾ ᱪᱮᱫ ᱱᱟᱢ ᱫᱟᱫᱟᱞ ᱠᱟᱱᱟ ᱱᱟ ᱱᱚᱝᱠᱟ ᱫᱚ? ᱪᱮᱫ ᱵᱟᱹᱧ ᱫᱟᱫᱟᱞ ᱠᱟᱱᱟ? ᱪᱮᱫ ᱵᱟᱹᱧ ᱫᱟᱫᱟᱞ ᱠᱟᱱᱟ? ᱟᱨ ᱞᱟᱜᱟᱜ ᱥᱟᱱᱟᱭᱮ ᱠᱟᱱᱟ᱾ ᱱᱚᱜᱼᱚᱭ ᱱᱚᱛᱮ, ᱱᱚᱜᱼᱚᱭ ᱱᱚᱛᱮ᱾ ᱢᱟᱥᱮ᱾ ᱟᱢ ᱪᱟᱯᱟᱫ ᱩᱛᱟᱹᱨ ᱢᱮᱭᱟ, ᱵᱚᱦᱚᱜ ᱯᱚᱥᱟᱜ ᱩᱛᱟᱹᱨ ᱢᱮᱭᱟ᱾ ᱩᱲᱜᱩ ᱠᱟᱱᱟ᱾ ᱯᱩᱨᱟᱹ ᱯᱚᱥᱟᱜ ᱩᱛᱟᱹᱨ ᱢᱮᱭᱟ᱾ ᱯᱩᱨᱟᱹ ᱯᱚᱥᱟᱜ ᱩᱛᱟᱹᱨ ᱢᱮᱭᱟ᱾ ᱢᱮᱫ ᱠᱚ ᱩᱰᱩᱠᱚᱜ, ᱢᱮᱫ ᱠᱚ ᱩᱰᱩᱠᱚᱜ ᱛᱟᱢᱟ, ᱢᱮᱫ ᱠᱚ ᱩᱰᱩᱠᱚᱜ ᱛᱟᱢᱟ᱾ ᱫᱚᱦᱚᱭ ᱢᱮ ᱚᱱᱟ᱾ ᱢᱮᱫ ᱠᱚ ᱩᱰᱩᱠᱚᱜ ᱛᱟᱢᱟ᱾ ᱢᱮᱫ ᱩᱰᱩᱠᱚᱜ ᱛᱤᱧᱟ᱾ ᱟᱢᱟᱜ ᱞᱟᱡ ᱟᱞᱚ, ᱟᱞᱚᱢ ᱦᱤᱡᱩᱜᱼᱟ, ᱧᱮᱞᱟᱢ᱾ ᱱᱤᱭᱟᱹ ᱛᱮᱜᱮ, ᱱᱤᱭᱟᱹ ᱛᱮᱜᱮᱧ ᱨᱟᱢ ᱦᱚᱪᱚ ᱢᱮᱭᱟ᱾ ᱟᱞᱚᱢ ᱦᱤᱡᱩᱜᱼᱟ, ᱥᱩᱨ ᱟᱞᱚᱢ ᱦᱤᱡᱩᱜᱼᱟ᱾ ᱥᱚᱵᱚᱜ ᱛᱟᱢ, ᱛᱟᱢ, ᱞᱟᱡ ᱤᱧ ᱥᱚᱵᱚᱜ ᱛᱟᱢ᱾ ᱤᱧ ᱫᱚᱧ ᱵᱟᱹᱜᱤᱭᱟᱢᱟ, ᱦᱮᱸ? ᱤᱧ ᱫᱚᱧ ᱵᱟᱹᱜᱤᱭᱟᱢᱟ᱾ ᱚᱠᱟ ᱞᱮᱠᱟᱢ ᱢᱚᱱᱮ ᱠᱟᱫᱤᱧᱟ? ᱵᱟᱹᱜᱤᱭᱟᱹᱧᱟ᱾ ᱫᱟᱞᱮ ᱟᱢ, ᱫᱟᱞ, ᱧᱮᱞ ᱢᱮ, ᱧᱮᱞ ᱢᱮ, ᱱᱤᱛ ᱜᱮᱧ ᱥᱚᱵᱚᱜ ᱛᱟᱢ᱾ ᱤᱧ ᱥᱮᱫ ᱟᱞᱚᱢ ᱞᱟᱜᱟ᱾ ᱟᱞᱚᱢ ᱚᱱᱠᱟᱜᱼᱟ᱾ ᱟᱞᱚᱢ ᱞᱟᱜᱟ, ᱟᱞᱚᱢ ᱚᱱᱠᱟᱜᱼᱟ᱾ ᱟᱞᱚᱢ ᱞᱟᱜᱟ᱾ ᱧᱮᱞᱟᱢ᱾ ᱟᱞᱚᱢ ᱞᱟᱜᱟ᱾ ᱧᱮᱞᱟᱢ᱾ ᱟᱞᱚᱢ ᱞᱟᱜᱟ᱾ ᱧᱮᱞᱟᱢ᱾ ᱤᱧ ᱥᱮᱫ ᱟᱞᱚᱢ ᱞᱟᱜᱟ᱾ ᱱᱚᱰᱮ ᱴᱷᱮᱞᱟᱣ ᱨᱮ ᱰᱮᱰᱤ ᱮᱢ ᱢᱚᱱᱮ ᱠᱟᱱᱟ᱾ ᱱᱚᱰᱮ, ᱱᱚᱰᱮ ᱴᱷᱮᱞᱟᱣ ᱨᱮ ᱰᱮᱰᱤ᱾ ᱦᱮᱸ? ᱦᱮᱸ? ᱪᱮᱫ ᱠᱷᱟᱹᱛᱤᱨᱮᱢ ᱞᱟᱜᱟᱜ ᱠᱟᱱᱟ? ᱵᱮᱴᱨᱳᱞ ᱨᱟᱯᱟᱜ ᱫᱚ ᱢᱚᱨᱚᱱ ᱠᱷᱤᱭᱟᱹ ᱫᱚ ᱡᱟᱞ ᱪᱷᱤᱸᱰᱟᱹ ᱨᱮᱫᱚ ᱤᱭᱟᱹ ᱵᱟᱠᱚ ᱵᱷᱟᱸᱰᱟᱱᱮᱫ ᱢᱮ ᱫᱚ᱾ ᱤᱧ ᱠᱚ ᱵᱷᱟᱸᱰᱟᱱ ᱪᱟᱞᱟᱠᱤ ᱡᱚᱛᱚ ᱫᱚ ᱵᱤᱡᱽᱞᱤ ᱡᱚᱛᱚ ᱫᱚ ᱰᱟᱹᱝᱨᱤ ᱢᱟᱹᱡᱩ ᱫᱚ᱾ ᱰᱟᱹᱝᱨᱤ ᱟᱢ ᱢᱟᱹᱡᱩ, ᱟᱢ ᱦᱟᱸᱰᱮ ᱦᱟᱸᱰᱮ ᱪᱚᱸᱜᱟ ᱢᱮᱨᱚᱢ ᱢᱟᱹᱡᱩ ᱦᱚᱲ ᱮᱢ ᱢᱮᱛᱟᱜ᱾ ᱢᱮᱨᱚᱢ ᱢᱟᱹᱡᱩ᱾ ᱥᱟᱛᱟ ᱢᱟᱹᱡᱩ᱾ ᱦᱮᱸ? ᱟᱢ ᱰᱷᱚᱰᱨᱟ ᱢᱩ ᱫᱚ᱾ ᱰᱷᱚᱰᱨᱟ ᱢᱩ, ᱟᱢ ᱛᱮ ᱠᱷᱟᱹᱞᱤ ᱥᱤᱲᱟᱹᱝ ᱢᱩ ᱫᱚ᱾ ᱥᱤᱲᱟᱹᱝ ᱢᱩ ᱵᱟᱝ, ᱤᱧ ᱥᱤᱲᱟᱹᱝ ᱢᱩ᱾ ᱟᱢ ᱛᱮ ᱮ, ᱮᱱᱟ, ᱮ, ᱵᱟᱲᱜᱮ, ᱮ, ᱵᱟᱲᱜᱮ, ᱮ, ᱵᱟᱲᱜᱮ᱾ ᱪᱮᱫ ᱮ ᱵᱷᱟᱹᱵᱤ ᱠᱟᱫᱤᱧᱟ ᱱᱟ? ᱪᱮᱫ ᱮ ᱵᱷᱟᱹᱵᱤ ᱠᱟᱫᱤᱧᱟ? ᱦᱮᱸ? ᱪᱮᱫ ᱮ ᱵᱷᱟᱹᱵᱤ ᱠᱟᱫᱤᱧᱟ? ᱟᱲᱟᱜ ᱤᱧ ᱢᱮ ᱵᱟ᱾ ᱦᱮᱸ? ᱮ, ᱪᱮᱫᱟᱜ ᱵᱤᱱ ᱛᱟᱯᱟᱢ ᱠᱟᱱᱟ? ᱪᱮᱫᱟᱜ ᱤᱧ ᱛᱟᱯᱟᱢ ᱠᱟᱱᱟ? ᱡᱚᱵᱽᱨᱟ ᱤᱧᱟᱹᱜ ᱦᱚᱲᱢᱚ ᱨᱮ ᱩᱵ ᱠᱟᱱᱟ᱾ ᱦᱮᱸ? ᱦᱮᱸ, ᱡᱚᱵᱽᱨᱟ᱾ ᱪᱮᱫ ᱵᱤᱱ ᱪᱤᱠᱟᱹᱭᱮᱱᱟ? ᱤᱧ ᱢᱟᱱᱮ ᱵᱟᱲᱜᱮ ᱨᱮᱧ ᱩᱰᱩᱠ ᱞᱮᱫᱟ᱾ ᱢᱟᱥᱮ, ᱢᱟᱥᱮ᱾ ᱠᱟᱛᱷᱟ ᱵᱟᱹᱵᱤᱱ ᱵᱟᱲᱟᱭᱟ, ᱱᱚᱣᱟ ᱵᱷᱤᱛᱤᱨ ᱨᱮ ᱟᱹᱰᱤ ᱜᱟᱱ ᱠᱟᱹᱦᱱᱤ ᱢᱮᱱᱟᱜᱼᱟ᱾ ᱪᱮᱫ ᱠᱟᱹᱦᱱᱤ ᱢᱮᱱᱟᱜᱼᱟ? ᱠᱟᱹᱦᱱᱤ ᱢᱮᱱᱟᱜ ᱨᱮᱦᱚᱸ ᱟᱫᱚ ᱜᱚᱡ ᱩᱛᱟᱹᱨ᱾ ᱥᱚᱱᱟ ᱯᱟᱜᱽᱨᱟ ᱛᱤᱧ ᱫᱚ᱾ ᱦᱮᱸ? ᱥᱚᱱᱟ ᱯᱟᱜᱽᱨᱟ? ᱥᱚᱱᱟ ᱯᱟᱜᱽᱨᱟ᱾ ᱚᱠᱟ? ᱥᱚᱱᱟ ᱯᱟᱜᱽᱨᱟ᱾ ᱦᱟᱱᱮ ᱱᱟ, ᱦᱟᱱᱮ ᱧᱩᱨᱩ ᱠᱟᱱ ᱛᱟᱢᱟ᱾ ᱧᱮᱞ ᱢᱮᱥᱮ᱾ ᱥᱚᱱᱟ ᱯᱟᱜᱽᱨᱟ᱾ ᱧᱮᱞ ᱢᱮᱥᱮ, ᱛᱤᱱᱨᱮ ᱜᱚᱦᱚᱲ ᱪᱷᱟᱰᱟᱣ ᱠᱟᱜᱼᱟᱭ, ᱤᱫᱤ ᱠᱮᱭᱟᱭ ᱦᱩᱱᱟᱹᱝ᱾ ᱮ ᱱᱟ, ᱥᱚᱱᱟ ᱯᱟᱜᱽᱨᱟ ᱠᱩᱢᱵᱽᱲᱩ ᱛᱮ᱾ ᱩᱱᱟᱹᱜ ᱫᱤᱱ ᱵᱟᱹᱧ ᱠᱩᱢᱵᱽᱲᱩ ᱠᱚᱣᱟ, ᱱᱤᱛᱚᱜ ᱠᱩᱢᱵᱽᱲᱩ ᱛᱮ ᱵᱟᱝ᱾ ᱠᱩᱢᱵᱽᱲᱩ ᱛᱮ ᱫᱚ ᱵᱟᱯᱮ ᱴᱷᱤᱠᱟᱹ ᱠᱟᱫᱟ᱾ ᱠᱩᱢᱵᱽᱲᱩ ᱟᱞᱚᱢ ᱢᱮᱱᱟ ᱱᱟ, ᱠᱩᱢᱵᱽᱲᱩ ᱟᱞᱚᱢ ᱢᱮᱱᱟ, ᱢᱮᱛᱟᱢ ᱠᱟᱹᱱᱟᱹᱧ᱾ ᱟᱨ ᱵᱟᱠᱷᱟᱱ ᱠᱟᱛᱷᱟ ᱚᱱᱟ ᱠᱷᱟᱨᱟᱯᱚᱜᱼᱟ᱾ ᱠᱟᱛᱷᱟ ᱟᱸᱡᱚᱢ ᱢᱮ᱾ ᱦᱮᱸ? ᱤᱧᱤᱧ ᱫᱩᱲᱩᱵ ᱞᱮᱱᱟ ᱵᱮᱥ ᱵᱮᱥ, ᱥᱟᱦᱟᱱᱤᱧ ᱤᱧᱤᱧ ᱟᱹᱜᱩᱭᱮᱫ ᱛᱟᱦᱮᱸᱫ, ᱟᱨ ᱩᱛᱩᱧ ᱪᱚᱸᱫᱟᱭ ᱞᱟᱹᱜᱤᱫᱼᱟ᱾ ᱦᱮᱸ᱾ ᱱᱟ ᱱᱩᱭ ᱦᱮᱡ ᱮᱱᱟᱭ ᱡᱚᱵᱽᱨᱟ ᱟᱹᱜᱩ ᱠᱟᱛᱮ ᱯᱩᱨᱟᱹ ᱤᱧᱟᱹᱜ ᱨᱟᱪᱟ ᱨᱮᱱᱟᱭ ᱫᱩᱞ, ᱢᱟᱱᱮ ᱵᱟᱭ ᱮᱲᱮ ᱠᱟᱛᱷᱟ, ᱮᱲᱮ ᱠᱟᱛᱷᱟ, ᱨᱟᱪᱟ ᱨᱮᱫᱚ ᱵᱟᱝᱟ, ᱚᱱᱟ ᱠᱚᱬ ᱨᱮ, ᱡᱷᱟᱹᱱᱴᱤ ᱠᱚᱬ ᱨᱮ᱾ ᱱᱩᱭ ᱫᱚ ᱮᱲᱮ ᱠᱟᱛᱷᱟ ᱥᱩᱫᱷᱩᱭ ᱨᱚᱲᱟ, ᱵᱟᱹᱧ ᱴᱷᱤᱠᱟᱹ ᱠᱟᱫᱮᱭᱟ᱾ ᱤᱱᱟᱹ ᱛᱟᱭᱚᱢ ᱟᱡ ᱮ ᱩᱵ ᱠᱮᱜᱼᱟ, ᱤᱧ ᱫᱚᱧ ᱵᱟᱹᱜᱤᱭᱟᱭᱟ? ᱞᱩᱸᱰᱩ ᱞᱩᱸᱰᱩᱭ ᱠᱚᱭᱚᱜ ᱦᱚᱴᱚ ᱟᱹᱫᱤᱧᱟ᱾ ᱟᱫᱚ ᱪᱮᱫ ᱤᱧᱤᱧ ᱦᱟᱹᱨ ᱠᱮᱫ ᱛᱮ ᱤᱫᱤ ᱠᱟᱛᱮ ᱟᱠᱚᱣᱟᱜ ᱯᱤᱸᱰᱟᱹ ᱨᱤᱧ ᱤᱱᱟᱹ᱾ ᱟᱡᱟᱜ ᱡᱚᱵᱽᱨᱟ ᱜᱮ᱾ ᱮ, ᱯᱤᱸᱰᱟᱹ ᱨᱮ ᱩᱵ ᱦᱚᱴᱚ ᱠᱮᱜᱼᱟ᱾ ᱟᱢᱟᱜ ᱡᱚᱵᱽᱨᱟ ᱟᱢᱟᱜ ᱯᱤᱸᱰᱟᱹ ᱨᱮ ᱛᱟᱦᱮᱸᱱᱟ, ᱚᱥᱩᱵᱤᱫᱷᱟ ᱪᱮᱫ ᱮᱢ ᱵᱩᱡᱷᱟᱹᱣ ᱠᱮᱜᱼᱟ ᱱᱟ? ᱤᱧ ᱢᱮᱱᱟ ᱟᱢᱟᱜ ᱤᱭᱟᱹ ᱯᱤᱸᱰᱟᱹ ᱨᱮ ᱢᱟ ᱪᱮᱫ ᱞᱮᱠᱟ ᱛᱮᱞᱟᱝ ᱚᱱᱟ ᱫᱚ ᱟᱢᱟᱜ ᱡᱚᱵᱽᱨᱟ᱾ ᱤᱧᱟᱹᱜ ᱡᱚᱵᱽᱨᱟ ᱤᱧ ᱫᱚ ᱡᱷᱟᱹᱱᱴᱤ ᱫᱷᱟᱨᱮ ᱨᱤᱧ ᱩᱵ ᱞᱮᱜᱼᱟ ᱱᱟ᱾ ᱡᱷᱟᱹᱱᱴᱤ ᱫᱷᱟᱨᱮ, ᱦᱟᱯᱮ ᱡᱷᱟᱹᱱᱴᱤ ᱛᱷᱤᱨ ᱫᱷᱟᱨᱮ᱾ ᱵᱮᱱ, ᱛᱷᱤᱨ ᱵᱮᱱ᱾ ᱤᱱᱟᱹ ᱯᱚᱨᱮ ᱫᱩᱥᱨᱟᱹᱧ ᱩᱵ ᱠᱮᱜᱼᱟ, ᱤᱱᱟᱹ ᱯᱚᱨᱮ ᱟᱡ ᱫᱩᱥᱨᱟᱹᱭ ᱩᱵ ᱠᱮᱜᱼᱟ, ᱤᱱᱟᱹ ᱯᱚᱨᱮ ᱤᱧ ᱫᱩᱥᱨᱟᱹ, ᱤᱱᱟᱹ ᱯᱚᱨᱮ ᱟᱡ ᱫᱩᱥᱨᱟᱹ᱾ ᱢᱩᱪᱟᱹᱫ ᱨᱮ ᱨᱟᱹᱜᱤ ᱠᱟᱛᱮ ᱤᱧ ᱫᱚ ᱟᱡᱟᱜ ᱫᱮᱭᱟ ᱨᱮᱫᱚ ᱵᱟᱹᱧ ᱩᱵ ᱟᱫᱮᱭᱟ᱾ ᱦᱮᱸ, ᱤᱧ ᱦᱚᱸ ᱥᱮᱱ ᱠᱟᱛᱮ ᱟᱡᱟᱜ ᱫᱮᱭᱟ ᱨᱤᱧ ᱩᱵ ᱟᱫᱮᱭᱟ, ᱚᱥᱩᱵᱤᱫᱷᱟ ᱪᱮᱫ? ᱠᱟᱛᱷᱟ ᱫᱚ ᱱᱤᱱᱟᱹᱜ ᱜᱮ᱾ ᱟᱹᱵᱤᱱ ᱵᱟᱱᱟ ᱦᱚᱲ ᱜᱮᱵᱤᱱ ᱱᱚᱰᱮ ᱠᱚ ᱤᱧᱤᱧ ᱨᱟᱹᱜᱤᱧ ᱵᱩᱡᱷᱟᱹᱣ ᱠᱮᱫ ᱛᱮ᱾ ᱦᱟᱯᱮ, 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 ᱦᱟᱯᱮ᱾ ᱮ ᱫᱟᱹᱭ, ᱟᱢ ᱫᱷᱚᱨᱚ ᱟᱡ ᱩᱵ ᱠᱮᱜᱼᱟ, ᱦᱮᱸ? ᱟᱫᱚ ᱟᱢ ᱫᱚ ᱪᱮᱫ ᱠᱷᱟᱹᱛᱤᱨ ᱩᱵ ᱨᱩᱣᱟᱹᱲᱟᱫ ᱫᱮᱭᱟ? ᱟᱫᱚ ᱢᱟ, ᱤᱧ ᱥᱮᱱ ᱠᱟᱛᱮ ᱤᱧᱟᱹᱜ ᱯᱤᱸᱰᱟᱹ ᱨᱮᱱᱟᱜ ᱩᱵ ᱵᱩᱴᱩ ᱠᱮᱫᱟ, ᱟᱨ ᱤᱧᱟᱹᱜ ᱦᱚᱲᱢᱚ ᱨᱮ, ᱵᱟᱲᱟᱭᱟᱢ? ᱟᱨ ᱨᱟᱹᱜᱤᱜ ᱟᱢ ᱥᱮ ᱵᱟᱢ ᱨᱟᱹᱜᱤᱜᱼᱟ? ᱟᱪᱪᱷᱟ, ᱦᱮᱸ ᱜᱮ᱾ ᱪᱮᱫ ᱠᱷᱟᱹᱛᱤᱨ ᱵᱤᱱ ᱱᱚᱝᱠᱟᱜ ᱠᱟᱱᱟ? ᱟᱡ ᱢᱟ, ᱟᱪᱪᱷᱟ, ᱚᱛ ᱢᱟᱨᱮ ᱨᱟᱹᱜᱤ, ᱢᱟᱨᱮ ᱨᱟᱹᱜᱤ ᱫᱚᱦᱚ ᱠᱟᱜᱼᱟᱭ ᱪᱤᱭᱟᱹᱨ ᱵᱟᱝ᱾ ᱢᱟᱨᱮ ᱨᱟᱹᱜᱤ᱾ ᱚ, ᱚᱱᱟ ᱪᱤᱭᱟᱹᱨ ᱠᱷᱟᱹᱛᱤᱨ᱾ ᱵᱟᱭ ᱮᱢ ᱞᱮᱫ ᱫᱚ ᱚᱱᱟ, ᱵᱟᱭ ᱮᱢ ᱞᱮᱫᱼᱟ᱾ ᱤᱧ ᱫᱚ ᱚᱱᱟ ᱨᱟᱹᱜᱤ ᱠᱚᱛᱮ ᱫᱚ ᱵᱟᱹᱧ ᱩᱵ ᱟᱠᱟᱫᱼᱟ᱾ ᱤᱧ ᱫᱚ ᱡᱷᱟᱹᱱᱴᱤ ᱫᱷᱟᱨᱮ ᱛᱟᱦᱞᱮ ᱛᱮ ᱵᱟᱯᱮ ᱯᱟᱹᱛᱭᱟᱹᱜ ᱠᱟᱱ ᱫᱚ, ᱪᱤᱭᱟᱹᱨ ᱠᱟᱛᱷᱟᱭ ᱞᱟᱹᱭ ᱠᱮᱫᱼᱟ᱾ ᱪᱤᱭᱟᱹᱨ ᱠᱟᱛᱷᱟ ᱫᱚᱧ ᱢᱮᱱ ᱟᱠᱟᱫᱼᱟ, ᱢᱮᱱᱠᱷᱟᱱ ᱪᱤᱭᱟᱹᱨ ᱤᱫᱤ ᱠᱟᱛᱮ ᱫᱚ ᱤᱧ ᱫᱚ ᱚᱱᱟ ᱪᱤᱭᱟᱹᱨ ᱠᱟᱛᱷᱟᱭ ᱞᱟᱹᱭ ᱠᱮᱫᱼᱟ᱾ ᱦᱚᱠ ᱮ ᱞᱟᱹᱭ ᱠᱮᱫᱼᱟ, ᱱᱤᱛᱚᱜ ᱮ ᱞᱟᱹᱭ ᱠᱮᱫᱼᱟ᱾ ᱟᱪᱪᱷᱟ, ᱟᱢ ᱦᱚᱸ ᱦᱚᱲᱢᱚ ᱨᱮ ᱩᱵᱟᱜ ᱢᱮ᱾ ᱦᱳᱭ᱾ ᱵᱚᱡ ᱜᱚᱡᱚᱜ ᱟᱵᱤᱱᱟ᱾ ᱟᱢ ᱦᱚᱸ ᱦᱚᱲᱢᱚ ᱨᱮ ᱩᱵᱟᱜ ᱢᱮ᱾ ᱦᱚᱲᱢᱚ ᱫᱚ ᱪᱮᱫ ᱮᱢ ᱵᱩᱡᱷᱟᱹᱣᱮᱫᱼᱟ? ᱫᱚᱛᱚ ᱠᱚ ᱨᱟᱲᱟ ᱠᱟᱛᱮ ᱮ ᱮᱢᱟᱜ ᱫᱤᱧᱟ᱾ ᱦᱮᱸ ᱱᱟ, ᱫᱚᱛᱚ ᱠᱚ ᱨᱟᱲᱟ ᱛᱮ᱾ ᱮ ᱵᱮᱴᱤ, ᱱᱚᱣᱟ ᱮᱲᱮ ᱠᱟᱛᱷᱟ ᱫᱚ ᱫᱚᱛᱚ ᱛᱮ ᱵᱟᱲᱟᱭ᱾ ᱱᱚᱣᱟ ᱦᱚᱨᱚᱜ ᱠᱟᱜ ᱧᱮᱞ ᱢᱮ, ᱧᱮᱞ ᱢᱮ, ᱵᱟᱸᱫᱮ ᱟᱠᱟᱫ᱾ ᱦᱮᱸ ᱱᱟ᱾ ᱟᱹᱵᱤᱱ ᱢᱟ ᱫᱩᱱᱤᱭᱟᱹ ᱵᱤᱱ ᱠᱷᱟᱹᱯᱟᱹᱨᱤᱜ ᱠᱟᱱᱟ, ᱮ ᱞᱟᱹᱭ ᱢᱟᱥᱮ, ᱱᱚᱝᱠᱟ ᱛᱮᱫᱚ ᱪᱤᱠᱟᱹᱛᱮ ᱟᱵᱚ ᱟᱹᱛᱩ ᱵᱟᱹᱦᱩ ᱠᱩᱲᱤ ᱠᱟᱱ ᱫᱚᱯᱮ, ᱟᱯᱮ ᱪᱮᱫ ᱞᱮᱠᱟ ᱛᱮᱯᱮ ᱪᱚᱲᱟᱣ ᱪᱚᱯᱲᱟᱜᱼᱟ? ᱮ ᱫᱟᱹᱭ, ᱢᱟᱥᱮ ᱟᱡ ᱜᱮ ᱵᱟᱭ ᱵᱩᱡᱷᱟᱹᱣ ᱞᱮᱱᱟ, ᱟᱢ ᱵᱟᱲᱮ ᱵᱩᱡᱷᱟᱹᱣ ᱢᱮᱥᱮ᱾ ᱤᱧ ᱫᱩᱧ ᱵᱩᱡᱷᱟᱹᱣ ᱠᱟᱱ ᱛᱟᱦᱮᱸᱫ ᱜᱮ᱾ ᱮᱱᱟ ᱩᱱᱟᱹᱜ ᱫᱤᱱ ᱠᱷᱚᱱ ᱧᱮᱞ ᱢᱮ, ᱟᱵᱚ ᱟᱹᱛᱩ ᱵᱟᱹᱦᱩ ᱠᱩᱲᱤ ᱛᱤᱥ ᱢᱤᱫ ᱫᱤᱱ ᱵᱚᱱ ᱠᱟᱹᱭᱡᱟᱹ ᱠᱟᱱᱟ? ᱵᱟᱝ᱾ ᱢᱤᱫ ᱫᱤᱱ ᱜᱟᱱ ᱵᱟᱹᱧ ᱨᱚᱲ ᱠᱟᱜ᱾ ᱡᱟᱦᱟᱸ ᱛᱤᱥ ᱜᱮ ᱨᱚᱲᱟᱭ, ᱱᱩᱭ ᱜᱮ ᱨᱚᱲᱟᱭ᱾ ᱢᱮᱱᱠᱷᱟᱱ ᱱᱤᱭᱟᱹ ᱡᱚᱠᱷᱟ ᱫᱚ ᱟᱹᱰᱤ ᱜᱟᱱᱮ ᱨᱟᱹᱜᱤ ᱦᱚᱪᱚ ᱠᱤᱫᱤᱧᱟ᱾ ᱦᱮᱸ, ᱚᱱᱟ ᱠᱷᱟᱹᱛᱤᱨ ᱡᱟᱹᱥᱛᱤ ᱧᱚᱜ ᱮᱢ ᱠᱟᱹᱢᱤ ᱠᱮᱜᱼᱟ᱾ ᱡᱟᱹᱥᱛᱤ ᱧᱚᱜ ᱤᱧ ᱨᱚᱲ ᱠᱮᱜᱼᱟ᱾ ᱮᱞᱤ, ᱱᱮᱛᱟᱨ ᱫᱚ ᱱᱚᱜᱼᱚ ᱱᱚᱝᱠᱟ ᱵᱟᱹᱦᱩ ᱠᱩᱲᱤᱭᱟᱜ ᱫᱚ ᱢᱩᱥᱟᱹᱨ ᱜᱮ ᱡᱷᱟᱹᱞᱩᱜ ᱠᱟᱱ, ᱦᱟᱹᱱᱤ ᱦᱟᱹᱱᱤᱭᱟᱜ ᱩᱴᱟᱹᱭᱮᱜᱼᱟ, ᱱᱟᱹᱭ ᱱᱟᱹᱭᱟᱜ ᱩᱴᱟᱹᱭᱮᱜᱼᱟ᱾ ᱟᱫᱚ ᱪᱮᱫ ᱞᱮᱠᱟᱛᱮᱢ ᱴᱟᱨᱦᱟᱣᱟ ᱩᱴᱟᱹ ᱫᱚ? ᱦᱮᱸ? ᱮ ᱫᱟᱹᱭ, ᱟᱵᱚ ᱢᱟᱵᱚ ᱵᱟᱹᱦᱩ ᱟᱡ ᱵᱟᱭ ᱵᱩᱡᱷᱟᱹᱣ, ᱟᱡ ᱮ ᱵᱩᱡᱷᱟᱹᱣ ᱠᱷᱟᱱ ᱫᱚ ᱴᱷᱤᱠ ᱜᱮᱭᱟ, ᱤᱧᱤᱧ ᱵᱩᱡᱷᱟᱹᱣᱟ᱾ ᱮ ᱫᱟᱹᱭ᱾ ᱟᱭᱱᱟ ᱤᱧ ᱜᱮ ᱵᱟᱹᱧ ᱵᱩᱡᱷᱟᱹᱜ ᱠᱟᱱᱟ᱾ ᱟᱸᱡᱚᱢ ᱢᱮ, ᱟᱸᱡᱚᱢ ᱢᱮ᱾ ᱟᱯᱮ ᱫᱚᱯᱮ ᱴᱷᱤᱠ ᱜᱮᱭᱟ᱾ ᱤᱧ ᱜᱮ ᱵᱟᱹᱧ ᱵᱩᱡᱷᱟᱹᱣᱮᱜᱼᱟ, ᱱᱟ ᱤᱧ ᱜᱮ ᱡᱚᱛᱚ ᱮᱠᱞᱟ᱾ ᱮ ᱫᱟᱹᱭ, ᱚᱱᱟ ᱠᱟᱛᱷᱟ ᱫᱚ ᱵᱟᱝ, ᱟᱸᱡᱚᱢ ᱢᱮ᱾ ᱨᱩᱯᱟᱹ ᱵᱟᱹᱞᱯᱩᱞ ᱠᱚᱭ ᱚᱪᱚᱜ ᱠᱮᱫ ᱛᱤᱧᱟᱹ᱾ ᱟᱢ ᱯᱟᱹᱨᱤ ᱤᱧᱟᱹᱜ ᱱᱚᱣᱟ ᱨᱩᱯᱟᱹ ᱵᱟᱹᱞᱯᱩᱞ ᱨᱮ ᱱᱚᱡᱚᱨ ᱢᱮᱱᱟᱜ ᱛᱟᱢᱟ᱾ ᱟᱢ ᱦᱚᱸ ᱚᱱᱟ ᱢᱩ ᱨᱮᱫᱚ ᱪᱮᱫ ᱮᱢ ᱥᱟᱵ ᱟᱠᱟᱫ? ᱩᱱᱤ ᱠᱩᱢᱵᱽᱲᱩᱭ ᱫᱚᱥ ᱠᱮᱫ ᱢᱮᱭᱟ ᱥᱮ? ᱪᱮᱞᱮ? ᱟᱢ ᱦᱚᱸ ᱠᱩᱢᱵᱽᱲᱩ ᱪᱟᱞᱟᱜ ᱢᱮ, ᱨᱩᱯᱟᱹ ᱵᱟᱹᱞᱯᱩᱞ᱾ ᱴᱷᱤᱠᱟᱹ ᱠᱮᱫᱮᱭᱟ᱾ ᱤᱧᱟᱹᱜ, ᱮᱱᱟ, ᱟᱫᱚ ᱪᱮᱫ ᱟᱢ ᱵᱟᱹᱠᱤᱢ ᱛᱟᱦᱮᱱᱟ? ᱱᱚᱣᱟ ᱥᱟᱝᱠᱷᱟ ᱠᱚ ᱤᱫᱤ ᱢᱮ᱾ ᱤᱧ ᱵᱟᱹᱧ ᱫᱚᱥ ᱠᱟᱱᱟ᱾ ᱮᱱᱟ ᱧᱮᱞᱮ ᱢᱮ, ᱛᱤᱱᱟᱹᱜ ᱪᱟᱞᱟᱜ ᱠᱟᱱᱟ, ᱧᱮᱞᱮ ᱪᱮᱫ ᱞᱮᱠᱟ ᱯᱷᱟᱥᱟᱣ ᱠᱟᱱᱟ᱾ ᱮᱞᱤ, ᱟᱢ ᱢᱟ ᱠᱷᱟᱹᱞᱤ ᱨᱟᱹᱜᱤ ᱢᱚᱝᱜᱚᱞ ᱥᱩᱛᱨᱚ ᱛᱟᱱᱟ ᱤᱫᱤ ᱢᱮ᱾ ᱵᱟᱝ, ᱵᱟᱝ, ᱱᱩᱭ ᱢᱟ ᱵᱳᱞᱯᱩᱨ ᱨᱮ ᱛᱟᱦᱮᱱᱟ, ᱱᱩᱭ ᱢᱟ ᱯᱟᱜᱽᱨᱟ ᱨᱮ ᱛᱟᱦᱮᱱᱟ᱾ ᱤᱧ ᱫᱚ ᱡᱮ ᱱᱚᱡᱚᱨ ᱠᱚ ᱥᱮ ᱱᱚᱡᱚᱨ ᱜᱤᱧ ᱛᱟᱦᱮᱱᱟ, ᱤᱧ ᱫᱚ ᱨᱮᱸᱜᱮᱡ ᱜᱤᱭᱟᱹᱧ, ᱨᱮᱸᱜᱮᱡ ᱨᱮᱜᱤᱧ ᱛᱟᱦᱮᱱᱟ᱾ ᱮᱞᱤ, ᱱᱩᱭ ᱫᱚ ᱱᱚᱜᱼᱚ ᱱᱚᱝᱠᱟ ᱨᱚᱲ ᱠᱷᱟᱹᱛᱤᱨ ᱜᱮ ᱤᱱᱟᱹ ᱦᱤᱞᱳᱜ ᱠᱩᱰᱤ ᱠᱚᱭᱤᱧ ᱪᱟᱞᱟᱣ ᱞᱮᱱᱟ᱾ ᱠᱩᱰᱤ ᱦᱚᱸ ᱵᱟᱭ ᱵᱟᱝ ᱮ ᱫᱚ ᱪᱮᱫ ᱢᱟᱥᱮ, ᱟᱵᱚ ᱫᱚ ᱟᱹᱛᱩ ᱨᱮᱱ ᱦᱚᱲ ᱠᱟᱱᱟ ᱵᱚ, ᱦᱳᱭ᱾ ᱟᱨ ᱡᱷᱚᱛᱚ ᱦᱚᱲ ᱜᱮ ᱠᱚᱭ ᱠᱚᱯᱚᱭ ᱫᱚ ᱢᱮᱱᱟᱜᱼᱟ᱾ ᱢᱮᱱᱟᱜ ᱜᱮᱭᱟ᱾ ᱟᱢ ᱦᱚᱸ ᱢᱤᱫ ᱫᱤᱱᱮᱢ ᱤᱫᱤᱭᱟ ᱤᱧᱟᱹᱜ ᱡᱤᱱᱤᱥ, ᱱᱩᱭ ᱦᱚᱸ ᱢᱤᱫ ᱫᱤᱱᱮ ᱤᱫᱤᱭᱟ, ᱟᱨ ᱟᱹᱞᱤᱧ ᱦᱚᱸᱞᱤᱧ ᱮᱢᱟᱢᱟ, ᱱᱚᱝᱠᱟ ᱢᱮᱱᱟᱜ ᱜᱮ ᱛᱟᱵᱚᱱᱟ᱾ ᱦᱳᱭ᱾ ᱚᱱᱟ ᱠᱷᱟᱹᱛᱤᱨ ᱱᱚᱝᱠᱟ ᱵᱚ ᱠᱷᱟᱹᱯᱟᱹᱨᱤ ᱛᱟᱯᱟᱝᱟ, ᱚᱱᱠᱟᱛᱮ ᱪᱟᱞᱟᱜ ᱛᱟᱵᱚᱱᱟ ᱥᱚᱝᱥᱟᱨ᱾ ᱢᱟᱹᱭ, ᱟᱢ ᱞᱟᱹᱭ ᱢᱮ᱾ ᱛᱟᱦᱮᱱ ᱜᱮᱭᱟ, ᱵᱩᱡᱷᱟᱹᱣ ᱢᱮ ᱦᱤᱞᱤ, ᱵᱩᱡᱷᱟᱹᱣ ᱢᱮ᱾ ᱠᱷᱟᱹᱯᱟᱹᱨᱤ ᱛᱟᱯᱟᱝ ᱫᱚ ᱛᱟᱦᱮᱱ ᱜᱮᱭᱟ, ᱮᱱᱛᱮ ᱨᱮᱦᱚᱸ ᱩᱱᱟᱹᱜ ᱡᱳᱨ ᱫᱚ ᱵᱟᱝᱟ, ᱵᱩᱡᱷᱟᱹᱣ᱾ ᱞᱟᱹᱭ ᱢᱮ, ᱟᱢᱮᱢ ᱨᱮᱵᱮᱱ ᱠᱟᱱᱟ ᱥᱮ ᱵᱟᱝ? ᱠᱷᱟᱱ ᱫᱚ ᱟᱹᱛᱩ ᱵᱟᱹᱦᱩ ᱠᱩᱲᱤ ᱞᱤᱧ ᱡᱚᱴᱟᱣ ᱢᱮᱭᱟ, ᱵᱟᱠᱷᱟᱱ ᱫᱚ ᱵᱟᱝ᱾ ᱱᱩᱭ ᱢᱟ ᱢᱟᱨᱟᱝ ᱠᱟᱱ, ᱢᱟᱨᱟᱝ ᱦᱚᱲᱟᱜ ᱠᱟᱛᱷᱟ ᱠᱚ ᱟᱸᱡᱚᱢᱟ ᱠᱚ᱾ ᱟᱸᱡᱚᱢ ᱜᱮᱭᱟ ᱠᱚ᱾ ᱟᱡ ᱡᱟᱦᱟᱸ ᱵᱟᱹᱲᱤᱡ ᱮ ᱠᱟᱹᱢᱤ ᱠᱮᱜᱼᱟ, ᱟᱢ ᱥᱩᱫᱷᱨᱟᱹᱜ ᱢᱮ᱾ ᱦᱳᱭ᱾ ᱟᱡ ᱫᱚ ᱢᱟᱨᱟᱝ ᱦᱚᱲ ᱠᱟᱱᱟᱭ᱾ ᱟᱨ ᱟᱢ ᱦᱚᱸ ᱫᱮ, ᱟᱡ ᱮ ᱦᱚᱯᱚᱱ ᱦᱚᱲ ᱠᱟᱱᱟ, ᱟᱡ ᱦᱚᱸ ᱤᱠᱟᱹ ᱠᱟᱭ ᱢᱮ ᱚᱱᱠᱟ᱾ ᱦᱳᱭ᱾ ᱟᱫᱚ ᱨᱚᱲᱮᱫ ᱫᱚᱭ ᱚᱱᱠᱟ ᱜᱮ᱾ ᱟᱫᱚ ᱤᱧ ᱦᱚᱸ ᱥᱮᱬᱟ ᱦᱚᱲ ᱠᱟᱹᱱᱟᱹᱧ, ᱟᱡ ᱮ ᱨᱚᱲᱮᱫ ᱫᱚ ᱚᱱᱠᱟ ᱜᱮ᱾ ᱢᱟᱥᱮ ᱪᱤᱠᱟᱹᱛᱮ ᱱᱚᱝᱠᱟᱛᱮ ᱜᱟᱱᱚᱜᱼᱟ? ᱟᱢ ᱡᱟᱦᱟᱸ ᱛᱤᱥ ᱨᱩᱣᱟᱹ ᱦᱟᱹᱥᱩᱜ ᱢᱮ, ᱞᱟᱫᱮ ᱦᱚᱸ ᱵᱟᱹᱧ ᱞᱟᱫᱮ ᱤᱫᱤ ᱢᱮ᱾ ᱜᱩᱡᱩᱜ ᱟᱢ ᱚᱲᱟᱜ ᱨᱮᱜᱮᱧ ᱞᱟᱹᱭᱟᱢ ᱠᱟᱱᱟ᱾ ᱢᱟ, ᱱᱤᱛᱚᱜ ᱟᱢ ᱵᱩᱡᱷᱟᱹᱣ ᱨᱟᱹᱜᱤ ᱜᱮ ᱰᱷᱮᱨᱚᱜ ᱠᱟᱱ ᱛᱟᱭᱟ ᱱᱩᱭ ᱢᱟᱨᱟᱝ ᱜᱮ᱾ ᱱᱤᱛᱚᱜ ᱫᱚ ᱟᱢᱟᱜ ᱠᱟᱛᱷᱟ ᱞᱮ ᱟᱸᱡᱚᱢᱟ, ᱞᱟᱹᱭ ᱢᱮ᱾ ᱢᱟ, ᱞᱟᱹᱭ ᱢᱟ᱾ ᱢᱮᱥᱟᱜ ᱠᱟᱱᱟ᱾ ᱪᱮᱫᱟᱜ ᱤᱧ ᱨᱚᱲᱟ? ᱤᱧᱟᱹᱜ ᱨᱚᱲ ᱢᱟ ᱵᱟᱯᱮ ᱠᱩᱥᱤᱭᱟᱜ ᱠᱟᱱ᱾ ᱛᱷᱤᱨ ᱟᱠᱟᱱᱟᱹᱧ, ᱟᱯᱮ ᱜᱮ ᱨᱚᱲ ᱯᱮ᱾ ᱤᱧ ᱫᱚᱧ ᱛᱷᱤᱨ ᱠᱚᱜ᱾ ᱡᱚᱛᱚ ᱦᱚᱲ ᱜᱮᱵᱚᱱ ᱨᱚᱲᱟ, ᱡᱚᱛᱚ ᱦᱚᱲ ᱜᱮ ᱵᱮᱥ ᱨᱮ ᱠᱟᱛᱷᱟ ᱵᱟᱝᱟ, ᱤᱧ ᱫᱚᱧ ᱛᱷᱤᱨ ᱠᱚᱜᱼᱟ, ᱟᱯᱮ ᱜᱮ ᱨᱚᱲ ᱵᱷᱟᱜᱟᱜ ᱛᱮ ᱪᱟᱞᱟᱜ ᱯᱮ ᱤᱧᱟᱹᱜ ᱚᱲᱟᱜ᱾ ᱤᱧ ᱫᱚᱧ ᱛᱷᱤᱨ ᱠᱚᱜᱼᱟ᱾ ᱛᱟᱦᱞᱮ ᱟᱞᱮ ᱚᱲᱟᱜ ᱱᱟᱦᱟᱜ ᱮᱢ ᱪᱟᱞᱟᱜ ᱜᱮᱭᱟ ᱚᱱᱠᱟ ᱜᱮ? ᱦᱳᱭ᱾ ᱟᱢ ᱵᱟᱢ ᱫᱚᱨᱠᱟᱨᱚᱜᱼᱟ ᱛᱚ? ᱵᱟᱝᱟ, ᱟᱫᱚ ᱵᱟᱹᱧ ᱨᱚᱲ᱾ ᱟᱞᱮ ᱡᱟᱦᱟᱱᱟᱜ ᱠᱚ ᱞᱟᱝ, ᱟᱞᱮ ᱦᱚᱸᱞᱮ ᱛᱷᱤᱨ ᱠᱚᱜᱼᱟ᱾ ᱢᱟ, ᱟᱢ ᱪᱮᱫ ᱮᱢ ᱤᱫᱤᱭᱟ, ᱤᱫᱤ ᱢᱮ᱾ ᱤᱫᱤ ᱢᱮ᱾ ᱟᱨ ᱵᱟᱝ ᱞᱟᱹᱭ ᱠᱟᱛᱮᱢ ᱤᱫᱤ ᱠᱷᱟᱱ ᱞᱮ ᱯᱟᱦᱟᱲ ᱢᱮ᱾ ᱦᱳᱭ᱾ ᱴᱷᱟ ᱴᱷᱟ ᱞᱮ ᱮᱢᱟᱢᱟ ᱦᱤᱞᱤ ᱞᱮ᱾ ᱱᱚᱜᱼᱚ ᱱᱚᱝᱠᱟ, ᱱᱚᱜᱼᱚᱭ ᱡᱟᱦᱟᱸᱢ ᱯᱟᱲᱟᱣ ᱠᱮᱫ᱾ ᱠᱚᱢ ᱟᱫᱚ᱾ ᱟᱫᱚ ᱡᱟᱦᱟᱸ ᱜᱚᱫ ᱟᱠᱟᱱ ᱜᱮ ᱤᱱᱟᱹᱜ ᱜᱮ ᱠᱷᱟᱹᱯᱟᱹᱨᱤ ᱛᱟᱯᱟᱢ, ᱪᱚᱞᱚ ᱫᱟᱹᱭ ᱪᱟᱞᱟᱜ ᱢᱮ᱾ ᱦᱳᱭ, ᱪᱚᱞᱚ᱾ ᱤᱧ ᱫᱚ ᱛᱟᱦᱮᱸ ᱮ, ᱦᱚᱪᱚ᱾ ᱠᱟᱛᱷᱟ ᱵᱩᱡᱷᱟᱹᱣ᱾ ᱱᱟᱥᱮᱱᱟᱜ ᱠᱟᱛᱷᱟ ᱵᱩᱡᱷᱟᱹᱣ ᱢᱮ᱾ ᱦᱳᱭ᱾ ᱵᱩᱡᱷᱟᱹᱣ᱾ ᱠᱷᱟᱹᱞᱤ ᱪᱟᱞᱟᱜ ᱠᱟᱹᱱᱟᱹᱧ ᱱᱟ, ᱡᱩᱫᱤ ᱫᱚᱥᱨᱟᱢ ᱱᱚᱝᱠᱟ ᱫᱚᱥᱨᱟᱧ ᱦᱮᱡ ᱨᱩᱣᱟᱹᱲᱟ᱾ ᱦᱳᱭ᱾ ᱞᱤᱸᱵᱩᱫ ᱢᱤᱧ ᱟᱨᱦᱚᱸ᱾ ᱠᱷᱟᱹᱞᱤ ᱤᱧ ᱫᱟᱫᱟ ᱵᱟᱨᱦᱮ ᱨᱮ ᱢᱮᱱᱟᱭ ᱛᱮ ᱚᱱᱟ ᱴᱟᱠᱟ ᱛᱮ ᱪᱤᱭᱟᱹᱨᱟᱢ ᱠᱟᱱᱟ, ᱡᱚᱛᱚᱣᱟᱢ ᱠᱟᱱᱟ, ᱠᱷᱟᱹᱞᱤ ᱟᱹᱛᱩ ᱨᱮ ᱱᱚᱣᱟ ᱫᱚ ᱠᱚᱥᱴᱚᱢ ᱱᱚᱣᱟ ᱠᱚ ᱤᱫᱤ ᱛᱟ, ᱱᱚᱣᱟ ᱠᱚ ᱤᱫᱤ᱾ ᱱᱚᱣᱟ ᱠᱚ ᱚᱠᱟᱨᱮᱢ ᱵᱟᱹᱜᱤᱭᱟ? ᱧᱮᱞᱮ ᱠᱟᱱᱟ, ᱧᱮᱞᱮ ᱠᱟᱱᱟ᱾ ᱤᱧ ᱫᱟᱫᱟ ᱠᱷᱟᱹᱞᱤ ᱞᱟᱹᱭ ᱢᱮ᱾ ᱚᱱᱟ ᱫᱚ ᱪᱮᱫᱟᱜ ᱮᱢ ᱵᱟᱹᱜᱤᱭᱟᱜ ᱠᱟᱱᱟ? ᱟᱫᱚ ᱦᱟᱸᱜ ᱠᱩᱢᱵᱽᱲᱩᱢ ᱫᱚ ᱥᱮ ᱵᱟᱝ? ᱵᱮᱥ ᱵᱮᱥ ᱛᱮ ᱨᱚᱯᱚᱲ ᱢᱮᱱᱟᱜᱼᱟ᱾ ᱮ, ᱛᱟᱦᱮᱸ ᱠᱟᱱ ᱛᱟᱦᱮᱸᱱᱟ ᱪᱮᱫ? ᱟᱫᱚ ᱵᱟᱢ ᱮᱢ ᱱᱚᱜᱼᱚᱭ ᱫᱟᱲᱮᱭᱟᱜᱼᱟ᱾ ᱱᱟ ᱦᱮᱡ, ᱤᱭᱟᱹ ᱫᱟᱹᱭ, ᱤᱭᱟᱹ ᱛᱟᱦᱮᱸ ᱠᱟᱱ ᱛᱟᱢᱟ, ᱱᱟ ᱤᱫᱤ ᱛᱟᱨᱟ ᱠᱟᱜ ᱢᱮ, ᱚᱱᱠᱟ ᱫᱚ ᱵᱟᱝ ᱞᱟᱹᱭ ᱪᱮᱫ᱾ ᱦᱳᱭ, ᱤᱧ ᱢᱮᱱᱮᱫᱼᱟ, ᱮᱱᱟ ᱫᱟᱹᱭ, ᱱᱚᱜᱼᱚᱭ ᱱᱟᱜ ᱛᱟᱢᱟ, ᱤᱫᱤ ᱢᱮ᱾ ᱪᱟᱵᱟᱭᱮᱱᱟ ᱠᱟᱛᱷᱟ᱾ ᱟᱫᱚ ᱪᱮᱫ ᱡᱚᱛᱚ ᱮᱢᱟ ᱞᱮᱭᱟ ᱥᱮ ᱪᱮᱫ? ᱪᱚᱞᱚ, ᱟᱞᱟᱝ ᱦᱚᱸ ᱦᱤᱡᱩᱜ ᱵᱤᱱ, ᱦᱤᱡᱩᱜ ᱵᱤᱱ, ᱵᱟᱹᱵᱤᱱ ᱫᱟᱲᱮᱭᱟᱜᱼᱟ ᱪᱟᱞᱟᱜ ᱫᱚ᱾